ᱟᱨ ᱱᱩᱠᱩ ᱦᱟᱸᱜ ᱡᱟᱦᱟᱸᱭ ᱟᱵᱚᱨᱮᱱ ᱥᱳᱥᱟᱞ ᱢᱤᱰᱤᱭᱟ ᱨᱮᱠᱚ, ᱡᱟᱦᱟᱸᱭ ᱦᱟᱸᱜ ᱥᱳᱥᱟᱞ ᱢᱤᱰᱤᱭᱟ ᱨᱮ ᱵᱤᱵᱷᱤᱱᱱᱚ ᱪᱮᱱᱮᱞ ᱠᱚᱠᱚ ᱪᱟᱞᱟᱜ ᱠᱟᱱᱟ, ᱱᱩᱠᱩ ᱦᱚᱸ ᱢᱟᱱᱮ ᱵᱷᱤᱰᱤᱭᱳ ᱠᱚ ᱵᱮᱱᱟᱣ ᱮᱫᱟ, ᱮᱢᱚᱱ ᱵᱷᱟᱵᱮ ᱠᱚ ᱨᱚᱲ ᱮᱫᱟ ᱡᱮ ᱟᱢ ᱚᱱᱟ ᱠᱚ ᱴᱚᱯᱤᱠ ᱱᱤᱭᱮ ᱵᱟᱢ ᱪᱚᱨᱪᱟᱭ ᱞᱟᱹᱜᱤᱫᱚᱜ ᱨᱮᱦᱚᱸ ᱪᱚᱨᱪᱟᱭ ᱛᱮᱜᱮ ᱦᱩᱭᱩᱜ ᱛᱟᱢᱟ᱾ ᱠᱟᱨᱚᱱ ᱩᱱᱠᱩ ᱥᱤᱠᱠᱷᱤᱛᱚ ᱠᱚ ᱞᱟᱹᱜᱤᱫ ᱦᱚᱸ ᱟᱵᱟᱨ ᱢᱟᱥᱴᱟᱨ ᱞᱟᱜᱟᱜᱼᱟ᱾ ᱚᱱᱛᱚᱛᱚ ᱛᱷᱚᱲᱟ ᱜᱟᱱ ᱚᱞᱚᱜ ᱯᱟᱲᱦᱟᱜ ᱠᱟᱛᱮ ᱱᱚᱣᱟ ᱠᱚ ᱡᱤᱱᱤᱥ ᱫᱚ ᱪᱟᱞᱟᱣ ᱛᱟᱵᱚᱱ ᱯᱮ᱾ ᱩᱱᱟᱹᱜ ᱜᱟᱱ ᱯᱷᱚᱞᱳᱣᱟᱨ ᱟᱯᱮ ᱠᱚ ᱯᱟᱸᱡᱟᱭᱮᱫ ᱯᱮᱭᱟ, ᱟᱯᱮᱭᱟᱜ ᱠᱟᱛᱷᱟ ᱠᱚ ᱟᱸᱡᱚᱢ ᱮᱫᱟ, ᱟᱯᱮᱭᱟᱜ ᱠᱟᱛᱷᱟ ᱛᱮᱠᱚ ᱩᱫᱵᱩᱫᱽᱫᱷᱚᱜ ᱠᱟᱱᱟ, ᱟᱯᱮᱭᱟᱜ ᱠᱟᱛᱷᱟ ᱠᱚ ᱟᱭᱢᱟ ᱠᱤᱪᱷᱩ ᱥᱤᱠᱠᱷᱟ ᱠᱚ ᱧᱟᱢ ᱮᱫᱟ᱾ ᱩᱱᱠᱩ ᱚᱱᱛᱚᱛᱚ ᱵᱟᱹᱲᱤᱡ ᱥᱟᱸᱫᱮᱥ ᱟᱞᱚ ᱯᱮ ᱮᱢᱟ ᱠᱚᱣᱟ᱾ ᱵᱟᱝ, ᱤᱧ ᱫᱚᱧ ᱯᱟᱹᱛᱭᱟᱹᱜ ᱠᱟᱱ ᱜᱮᱭᱟ, ᱯᱟᱥᱮᱡ ᱦᱮᱱᱟᱜ ᱠᱚᱣᱟ᱾ ᱢᱟ, ᱱᱤᱭᱟᱹ ᱫᱚ ᱚᱠᱟ ᱞᱮᱠᱟᱱ ᱠᱟᱛᱷᱟ ᱦᱩᱭᱱᱟ ᱦᱳ? ᱟᱢ ᱵᱟᱢ ᱵᱟᱰᱟᱭᱟ, ᱵᱟᱰᱟᱭ ᱡᱚᱝ ᱢᱮ ᱡᱮ ᱰᱟᱹᱱ ᱵᱚᱸᱜᱟ ᱦᱮᱱᱟᱜ ᱠᱚᱣᱟ ᱥᱮ ᱵᱟᱹᱱᱩᱜ ᱠᱚᱣᱟ᱾ ᱰᱟᱹᱱ ᱫᱚ ᱢᱤᱫᱴᱮᱱ ᱛᱚᱠᱢᱟ ᱠᱟᱱᱟ, ᱥᱮᱫᱟᱭ ᱠᱷᱚᱡ ᱜᱮ ᱚᱱᱟ ᱫᱚ ᱦᱮᱡ ᱟᱠᱟᱱᱟ᱾ ᱥᱮᱫᱟᱭ ᱨᱮᱦᱚᱸ ᱵᱟᱝ ᱯᱨᱚᱢᱟᱱ ᱠᱟᱱᱟ, ᱱᱤᱛᱚᱜ ᱨᱮᱦᱚᱸ ᱯᱨᱚᱢᱟᱱ ᱵᱟᱝ ᱦᱩᱭᱩᱜᱼᱟ᱾ ᱠᱟᱨᱚᱱ ᱚᱱᱟ ᱫᱚ ᱰᱟᱹᱱ ᱵᱚᱞᱮ ᱠᱳᱱᱳ ᱡᱤᱱᱤᱥ ᱥᱮ ᱯᱚᱫᱟᱨᱛᱷᱚ ᱥᱮ ᱠᱳᱱᱳ ᱢᱟᱹᱱᱢᱤ ᱥᱮ ᱠᱳᱱᱳ ᱯᱨᱮᱛᱟᱛᱢᱟ ᱥᱮ ᱱᱩᱠᱩ ᱦᱟᱸᱜ ᱵᱚᱸᱜᱟ ᱵᱩᱨᱩ ᱪᱤᱞᱤ ᱜᱮ ᱵᱟᱹᱱᱩᱜ ᱠᱚᱣᱟ᱾ ᱢᱮᱱ ᱠᱟᱛᱷᱟ ᱫᱚ ᱦᱩᱭᱩᱜ ᱠᱟᱱᱟ, ᱟᱫᱚ ᱵᱟᱝ, ᱢᱤᱫᱴᱮᱱ ᱱᱟᱦᱟᱪᱟᱨ ᱨᱮᱱᱟᱜ, ᱢᱤᱫᱴᱮᱱ ᱦᱚᱲ ᱪᱮᱛᱟᱱ ᱨᱮ ᱤᱧ ᱚᱛᱛᱟᱪᱟᱨ ᱪᱤᱠᱟᱛᱤᱧ ᱪᱟᱞᱟᱣᱟ, ᱩᱱᱤ ᱪᱤᱠᱟᱛᱤᱧ ᱠᱩᱴᱟᱹᱢ ᱜᱚᱡᱮᱭᱟ, ᱩᱱᱤᱭᱟᱜ ᱡᱚᱢᱤ ᱦᱟᱥᱟ ᱪᱤᱠᱟᱛᱤᱧ ᱫᱚᱠᱷᱚᱞ ᱛᱟᱭᱟ, ᱩᱱᱤ ᱪᱮᱛᱟᱱ ᱨᱮ ᱪᱤᱠᱟᱛᱮ ᱱᱟᱦᱟᱪᱟᱨᱤᱧ ᱪᱟᱞᱟᱣᱟ, ᱦᱚᱸᱜᱼᱚ ᱱᱤᱭᱟᱹ ᱞᱟᱹᱜᱤᱫ ᱛᱮ ᱤᱧ ᱛᱚ ᱢᱤᱫᱴᱮᱡ ᱚᱥᱛᱨᱚ ᱞᱟᱜᱟᱣ ᱤᱧᱟ᱾ ᱚᱱᱟ ᱢᱟᱨᱟᱝ ᱚᱥᱛᱨᱚ ᱫᱚ ᱦᱩᱭᱩᱜ ᱠᱟᱱᱟ ᱰᱟᱹᱱ, ᱰᱟᱹᱱ ᱯᱨᱚᱛᱷᱟ᱾ ᱩᱱᱠᱩ ᱠᱚ ᱜᱤᱫᱽᱨᱟᱹ ᱜᱮ ᱦᱟᱸᱜ ᱟᱵᱟᱨ ᱢᱤᱫᱴᱮᱱ ᱠᱩᱲᱤ ᱜᱤᱫᱽᱨᱟᱹ, ᱟᱵᱚ ᱦᱚᱲ ᱠᱩᱲᱤ ᱜᱤᱫᱽᱨᱟᱹ ᱡᱩᱫᱤ ᱡᱟᱦᱟᱱᱟᱜ ᱢᱤᱫᱴᱮᱱ ᱵᱟᱹᱲᱤᱡ ᱧᱚᱜ ᱞᱮᱝᱜᱩᱭᱮᱡᱽ ᱮ ᱵᱮᱵᱚᱦᱟᱨ ᱠᱮᱫᱟ ᱥᱮ ᱠᱚ ᱡᱟᱦᱟᱸ ᱥᱮᱫ ᱠᱚ ᱥᱟᱵ ᱠᱮᱫᱮᱭᱟ, ᱛᱚᱠᱷᱚᱱ ᱫᱚ ᱩᱱᱤᱭᱟᱜ ᱮᱢᱚᱱ ᱡᱟᱱ ᱠᱚ ᱡᱚᱞᱟᱣ ᱛᱟᱭᱟ, ᱮᱢᱚᱱ ᱮᱢᱚᱱ ᱠᱟᱛᱷᱟ ᱠᱚ ᱢᱮᱛᱟᱭᱟ ᱡᱮ ᱢᱟᱱᱮ ᱪᱤᱱᱛᱟᱹ ᱛᱮ ᱵᱟᱢ ᱧᱟᱢᱟ᱾ ᱚᱛᱷᱚᱪᱚ ᱦᱚᱸᱜᱼᱚ ᱱᱤᱭᱟᱹ ᱠᱚ ᱡᱤᱱᱤᱥ ᱨᱮᱱᱟᱜ ᱢᱚᱡᱽ ᱠᱟᱛᱷᱟ ᱨᱚᱲ ᱦᱩᱭᱩᱜᱼᱟ, ᱦᱚᱸᱜᱼᱚ ᱱᱤᱭᱟᱹ ᱨᱚᱲ ᱞᱟᱹᱜᱤᱫ ᱫᱚ ᱢᱚᱪᱟ ᱠᱷᱚᱡ ᱢᱤᱫᱴᱮᱱ ᱥᱚᱵᱫᱚ ᱵᱟᱝ ᱩᱰᱩᱝᱚᱜ ᱠᱟᱱ ᱛᱟᱠᱚᱣᱟ ᱡᱮ ᱰᱟᱹᱱ ᱵᱟᱹᱱᱩᱜ ᱠᱚᱣᱟ ᱢᱮᱱᱛᱮ᱾ ᱪᱷᱤ, ᱚᱱᱠᱟᱱ ᱠᱚ ᱪᱮᱱᱮᱞ ᱟᱯᱮ ᱥᱟᱵᱥᱠᱨᱟᱭᱤᱵ ᱠᱟᱫᱟ, ᱠᱷᱟᱨᱟᱯ ᱜᱮ ᱵᱩᱡᱷᱟᱹᱜᱼᱟ᱾ ᱚᱱᱠᱟᱱ ᱠᱚ ᱦᱚᱲᱟᱜ ᱵᱷᱤᱰᱤᱭᱳ ᱵᱚᱱ ᱧᱮᱞ ᱮᱫᱟ, ᱵᱟᱡᱮ ᱢᱤᱫᱴᱮᱱ ᱚᱵᱚᱥᱛᱷᱟ ᱪᱟᱞᱟᱜ ᱠᱟᱱᱟ ᱟᱵᱚ ᱥᱟᱱᱛᱟᱲ ᱥᱚᱢᱟᱡᱽ ᱪᱮᱛᱟᱱ ᱨᱮ, ᱟᱵᱚᱣᱟᱜ ᱡᱚᱛᱚ ᱦᱚᱲ ᱢᱮᱫ ᱡᱟᱹᱯᱤᱫ ᱠᱟᱛᱮ ᱵᱚᱱ ᱛᱟᱦᱮᱱ ᱠᱟᱱᱟ᱾ ᱪᱮᱫ ᱟᱨ ᱱᱤᱭᱟᱹ ᱠᱷᱚᱡ ᱡᱟᱹᱥᱛᱤ ᱞᱟᱹᱴᱩᱭ ᱨᱮᱱᱟᱜ ᱠᱳᱱᱳ ᱫᱚᱨᱠᱟᱨ ᱜᱮ ᱵᱟᱹᱱᱩᱜᱼᱟ᱾ ᱢᱟ, ᱵᱷᱤᱰᱤᱭᱳᱧ ᱢᱩᱪᱟᱹᱫ ᱠᱮᱫᱟ᱾ ᱵᱷᱤᱰᱤᱭᱳ ᱨᱮ ᱟᱞᱚᱯᱮ ᱞᱟᱭᱤᱠᱟ, ᱵᱟᱝ ᱞᱟᱭᱤᱠ ᱦᱩᱭᱩᱜ ᱛᱟᱯᱮ, ᱵᱟᱝ ᱠᱚᱢᱮᱱᱴ ᱦᱩᱭᱩᱜ ᱛᱟᱯᱮᱭᱟ᱾ ᱤᱱᱠᱟ ᱜᱮ ᱧᱮᱞ ᱯᱮ ᱟᱨ ᱤᱱᱡᱚᱭ ᱛᱟᱵᱚᱱ ᱯᱮ᱾ ᱟᱞᱚᱯᱮ ᱯᱨᱚᱛᱤᱵᱟᱫᱟ ᱚᱠᱟ ᱨᱮᱜᱮ᱾ ᱥᱟᱱᱛᱟᱲ ᱪᱮᱛᱟᱱ ᱨᱮ, ᱟᱢ ᱪᱮᱛᱟᱱ ᱨᱮ ᱦᱟᱸᱜ ᱡᱮᱫᱤᱱ ᱦᱩᱭᱩᱜᱼᱟ, ᱟᱢ ᱪᱮᱛᱟᱱ, ᱟᱢ ᱦᱚᱸ ᱡᱮᱫᱤᱱ ᱰᱟᱹᱱ ᱢᱮᱱ ᱛᱮᱠᱚ ᱠᱩᱴᱟᱹᱢ ᱜᱚᱡ ᱢᱮᱭᱟ ᱦᱟᱸᱜ, ᱥᱮᱫᱤᱱ ᱦᱤᱞᱳᱜ ᱮᱢ ᱵᱩᱡᱷᱟᱹᱣᱟ, ᱥᱮ ᱟᱢ ᱨᱮᱱ ᱯᱷᱮᱢᱮᱞᱤ ᱥᱮ ᱟᱢ ᱨᱮᱱ ᱯᱚᱨᱤᱵᱟᱨ ᱨᱮᱱ ᱡᱟᱦᱟᱸᱭ ᱦᱟᱸᱜ ᱱᱚᱝᱠᱟ ᱰᱟᱹᱱ ᱛᱚᱠᱢᱟ ᱮᱢ ᱠᱟᱛᱮ ᱠᱚ ᱠᱩᱴᱟᱹᱢ ᱜᱚᱡ ᱠᱚᱣᱟ, ᱤᱱ ᱦᱤᱞᱳᱜ ᱯᱮ ᱵᱩᱡᱷᱟᱹᱣ ᱧᱟᱢᱟ, ᱥᱮ ᱤᱱ ᱦᱤᱞᱳᱜ ᱯᱮ ᱵᱩᱡᱽ ᱫᱟᱲᱮᱭᱟᱜᱼᱟ᱾ ᱟᱨ ᱚᱱᱟ ᱞᱟᱦᱟ ᱨᱮᱫᱚ ᱵᱟᱯᱮ ᱵᱩᱡᱽ ᱫᱟᱲᱮᱭᱟᱜᱼᱟ᱾ ᱰᱟᱹᱱ ᱰᱟᱹᱠᱤᱱ ᱨᱮᱱᱟᱜ ᱠᱟᱛᱷᱟ ᱟᱵᱚ ᱱᱤᱭᱟᱹ ᱥᱟᱱᱛᱟᱲ ᱥᱚᱢᱟᱡᱽ ᱨᱮ ᱱᱤᱛᱚᱝ ᱠᱷᱚᱡ ᱫᱚ ᱵᱟᱝ, ᱥᱮᱫᱟᱭ ᱠᱷᱚᱡ ᱯᱨᱚᱪᱚᱞᱚᱱ ᱛᱟᱦᱮᱸ ᱠᱟᱱᱟ᱾ ᱢᱮᱱᱠᱷᱟᱱ ᱚᱱᱟ ᱯᱨᱚᱪᱚᱞᱚᱱ ᱥᱮ ᱚᱱᱟ ᱯᱨᱚᱛᱷᱟ ᱯᱟᱹᱛᱭᱟᱹᱣ ᱱᱤᱛᱚᱜ ᱦᱚᱸ ᱡᱩᱫᱤ ᱵᱚᱱ ᱢᱟᱲᱟᱝ ᱥᱮᱫ ᱵᱚᱱ ᱤᱫᱤᱭᱟ ᱥᱮ ᱞᱟᱦᱟ ᱥᱮᱫ ᱵᱚᱱ ᱤᱫᱤᱭᱟ, ᱛᱟᱦᱚᱞᱮ ᱟᱵᱚ ᱥᱟᱱᱛᱟᱲ ᱥᱚᱢᱟᱡᱽ ᱫᱚ 100 ᱵᱚᱪᱷᱚᱨ ᱠᱷᱚᱡ ᱦᱚᱸ ᱛᱟᱭᱚᱢ ᱨᱮ ᱮᱠᱷᱚᱱᱳ ᱦᱮᱱᱟᱜ᱾ ᱢᱮᱱ ᱠᱟᱛᱷᱟ ᱦᱩᱭᱩᱜ ᱠᱟᱱᱟ, ᱛᱚᱨᱠᱚ ᱵᱤᱛᱚᱨᱠᱚ ᱫᱚ ᱟᱹᱰᱤ ᱞᱟᱹᱴᱩ ᱠᱟᱛᱷᱟ ᱠᱟᱱᱟ᱾ ᱢᱤᱫᱴᱮᱱ ᱢᱟᱹᱱᱢᱤ, ᱛᱷᱚᱲᱟ ᱜᱟᱱ ᱢᱟᱹᱱᱢᱤ ᱚᱸᱰᱮ ᱠᱚ ᱥᱟᱵ ᱟᱠᱟᱫ ᱠᱚᱣᱟ, ᱩᱱᱟᱹᱜ ᱜᱟᱱ ᱦᱚᱲ ᱛᱮ ᱮᱛᱚ ᱠᱚ ᱫᱟᱞ ᱠᱟᱜ ᱠᱚᱣᱟ, ᱢᱟᱱᱮ ᱠᱚ, ᱚᱱᱟ ᱵᱷᱤᱰᱤᱭᱳ ᱯᱷᱩᱴᱮᱡᱽ ᱩᱫᱩᱜ ᱵᱟᱝ ᱥᱟᱱᱟᱭᱮᱫᱤᱧᱟ ᱥᱮ ᱵᱟᱹᱧ ᱮᱢ ᱥᱟᱱᱟᱭᱮᱫᱤᱧᱟ ᱱᱤᱭᱟᱹ ᱤᱭᱟᱹ ᱨᱮ, ᱡᱩᱫᱤᱧ ᱮᱢᱟ ᱦᱟᱸᱜ, ᱴᱩᱠᱤᱴᱟᱠᱤ ᱚᱱᱟ ᱯᱮ ᱧᱮᱞᱟ ᱡᱮ ᱩᱱᱟᱹᱜ ᱮᱢᱚᱱ ᱠᱟᱡᱟᱠ ᱠᱚ ᱫᱟᱞ ᱠᱟᱜ ᱠᱚᱣᱟ, ᱢᱤᱫ ᱧᱤᱫᱟᱹ ᱫᱷᱚᱨᱮ ᱦᱚᱭᱛᱳ ᱠᱚ ᱫᱟᱞ ᱠᱟᱜ ᱠᱚᱣᱟ, ᱟᱫᱚᱢ ᱠᱚᱣᱟᱜ ᱫᱚ ᱢᱮᱫ ᱩᱰᱩᱝᱚᱜ ᱚᱵᱚᱥᱛᱟ, ᱢᱟᱱᱮ ᱧᱮᱞ ᱛᱮᱜᱮ ᱡᱤᱣᱤ ᱵᱷᱤᱛᱨᱤ ᱨᱟᱜᱚᱜ ᱠᱟᱱᱟ ᱡᱷᱟᱹᱞ ᱠᱷᱚᱡ ᱜᱮ ᱚᱱᱟ ᱵᱷᱤᱰᱤᱭᱳ ᱯᱷᱩᱴᱮᱡᱽ ᱧᱮᱞ ᱛᱮᱜᱮ᱾ ᱟᱨ ᱚᱸᱰᱮ ᱩᱱᱟᱹᱜ ᱜᱟᱱ ᱦᱚᱲ ᱫᱩᱨᱩᱢ ᱫᱩᱨᱩᱢ ᱡᱟᱨᱣᱟ ᱠᱟᱛᱮ ᱢᱤᱫᱴᱮᱱ ᱦᱚᱲ ᱦᱚᱸ ᱵᱟᱠᱚ ᱯᱨᱚᱛᱤᱵᱟᱫ ᱫᱟ, ᱪᱮᱫᱟᱜ ᱯᱮ ᱫᱟᱞ ᱠᱮᱫ ᱠᱚᱣᱟ ᱢᱮᱱᱛᱮ, ᱱᱩᱠᱩ ᱰᱟᱹᱱ ᱧᱩᱛᱩᱢ ᱛᱮ ᱪᱮᱫᱟᱜ ᱯᱮ ᱚᱛᱛᱟᱪᱟᱨᱮᱫ ᱠᱚᱣᱟ ᱢᱮᱱᱛᱮ᱾ ᱟᱹᱰᱤ ᱦᱟᱦᱟᱲᱟ ᱜᱮ᱾ ᱚᱱᱟ ᱦᱚᱸ ᱟᱵᱚ ᱥᱟᱱᱛᱟᱲ ᱫᱤᱥᱚᱢ, ᱟᱵᱚ ᱦᱚᱲ ᱡᱟᱦᱟᱸ ᱟᱵᱚᱣᱟᱜ ᱫᱤᱥᱚᱢ, ᱟᱵᱚᱣᱟᱜ ᱨᱟᱡᱽ ᱨᱮᱵᱚᱱ ᱢᱮᱱᱫᱟ᱾ ᱜᱟᱛᱮ ᱠᱚ, ᱟᱹᱰᱤ ᱦᱟᱦᱟᱲᱟ ᱵᱩᱡᱷᱟᱹᱜᱼᱟ᱾ Welcome back to Santhali Thought. ᱱᱤᱭᱟᱹᱴᱟᱜ ᱵᱷᱤᱰᱤᱭᱳ ᱫᱚ ᱟᱹᱰᱤ ᱫᱩᱠᱠᱷᱚ ᱠᱚᱥᱴᱚ, ᱢᱟᱱᱮ ᱵᱟᱝ ᱴᱷᱤᱠ ᱵᱩᱡᱷᱟᱹᱜ ᱠᱟᱱᱟ ᱱᱤᱭᱟᱹᱴᱟᱜ ᱵᱷᱤᱰᱤᱭᱳ ᱵᱮᱱᱟᱣ᱾ ᱮᱴᱟᱜ ᱵᱷᱤᱰᱤᱭᱳ ᱠᱚ ᱡᱮᱢᱚᱱ ᱟᱹᱰᱤ ᱱᱟᱯᱟᱭ ᱥᱟᱺᱦᱤᱡ ᱨᱟᱹᱥᱠᱟᱹ ᱛᱮ ᱵᱮᱱᱟᱣᱚᱜᱼᱟ, ᱚᱱᱟ ᱨᱟᱹᱥᱠᱟᱹ ᱫᱚ ᱠᱟᱹᱦᱤ ᱱᱟ ᱠᱟᱹᱦᱤ ᱱᱤᱭᱟᱹ ᱵᱷᱤᱰᱤᱭᱳ ᱵᱮᱱᱟᱣ ᱞᱟᱦᱟ ᱨᱮᱫᱚ ᱚᱠᱚᱭ ᱠᱚᱪᱚ ᱦᱟᱸᱜ ᱠᱚ ᱛᱷᱚᱲᱟ ᱠᱚ ᱫᱩᱢᱲᱟᱣ ᱢᱩᱪᱲᱟᱹᱣ ᱠᱟᱛᱮ ᱠᱚ ᱨᱟᱹᱯᱩᱫ ᱟᱠᱟᱫ ᱞᱮᱠᱟ ᱵᱩᱡᱷᱟᱹᱜ ᱠᱟᱱᱟ᱾ ᱪᱮᱫᱟᱜ ᱥᱮ ᱚᱱᱠᱟᱱᱟᱜ ᱜᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸᱴᱟᱜ ᱵᱷᱤᱰᱤᱭᱳ ᱫᱚ ᱦᱩᱭᱩᱜ ᱠᱟᱱᱟ ᱫᱩᱢᱠᱟ ᱱᱟᱠᱷᱟ ᱨᱮ᱾ ᱫᱩᱢᱠᱟ ᱱᱟᱠᱷᱟ ᱨᱮ ᱟᱵᱚ ᱟᱹᱫᱤᱵᱟᱹᱥᱤ ᱥᱟᱱᱛᱟᱲ ᱠᱚ ᱵᱟᱝᱢᱟ ᱵᱚᱞᱮ ᱰᱟᱹᱱ ᱠᱚ ᱧᱟᱢ ᱟᱠᱟᱫ ᱠᱚᱣᱟ᱾ ᱡᱟᱦᱟᱸᱭ ᱰᱟᱹᱱ ᱫᱚ ᱯᱟᱸᱪ ᱪᱷᱚᱴᱤ ᱰᱟᱹᱱ ᱠᱚ ᱧᱟᱢ ᱟᱠᱟᱫ ᱠᱚᱣᱟ, ᱟᱨ ᱠᱚ ᱟᱫᱚᱢ ᱠᱚᱫᱚ ᱠᱚ ᱛᱤ ᱠᱚᱨᱮ ᱠᱚ ᱛᱚᱞ ᱟᱠᱟᱫ ᱠᱚᱣᱟ ᱠᱚ, ᱫᱟᱞ ᱟᱠᱟᱫ ᱠᱚᱣᱟ ᱠᱚ, ᱢᱟᱱᱮ ᱡᱚᱜᱷᱚᱱᱱᱚ ᱵᱮᱯᱟᱨ᱾ ᱢᱟᱱᱮ ᱧᱮᱞᱛᱮ ᱟᱹᱰᱤ ᱠᱚᱥᱴᱚ ᱫᱩᱠ ᱵᱩᱡᱷᱟᱹᱜ ᱠᱟᱱᱟ᱾ ᱚᱸᱰᱮ ᱩᱱᱟᱹᱜ ᱜᱟᱱ ᱦᱚᱲ ᱠᱚ ᱡᱟᱣᱨᱟ ᱟᱠᱟᱱᱟ, ᱡᱟᱦᱟᱸ ᱨᱮᱫᱚ ᱢᱤᱫᱴᱮᱡ ᱜᱟᱱ ᱦᱚᱲ ᱦᱚᱸ ᱵᱟᱠᱚ ᱯᱨᱚᱛᱤᱵᱟᱫ ᱫᱟ ᱡᱮ ᱱᱩᱠᱩ ᱫᱚᱠᱚ ᱰᱟᱹᱱ ᱠᱟᱱᱟ, ᱵᱟᱝ ᱠᱟᱱᱟ, ᱰᱟᱹᱱ ᱵᱟᱝ ᱠᱟᱱᱟ ᱠᱚ ᱢᱮᱱᱛᱮ᱾ ᱡᱚᱛᱚ ᱦᱚᱲ ᱜᱮᱠᱚ ᱢᱤᱫᱴᱮᱱ ᱢᱚᱱᱮᱨᱮ ᱯᱟᱹᱛᱭᱟᱹᱣ ᱦᱮᱱᱟᱜ ᱛᱟᱠᱚᱣᱟ, ᱰᱟᱹᱱ ᱦᱮᱱᱟᱜ ᱠᱚᱣᱟ ᱟᱨ ᱰᱟᱹᱱᱤᱧ ᱧᱮᱞ ᱞᱮᱠᱚ ᱜᱮ, ᱦᱚᱸᱜᱼᱚ ᱱᱤᱭᱟᱹ ᱢᱤᱫᱴᱮᱱ ᱯᱟᱹᱛᱭᱟᱹᱣ᱾ ᱟᱨ ᱦᱚᱸᱜᱼᱚ ᱱᱤᱭᱟᱹ ᱠᱟᱠᱷᱟᱱ ᱛᱮᱜᱮ ᱚᱸᱰᱮ ᱫᱩᱨᱩᱢ ᱫᱩᱨᱩᱢ ᱦᱚᱲ ᱠᱚ ᱡᱟᱣᱨᱟ ᱟᱠᱟᱱᱟ ᱩᱱᱠᱩᱣᱟᱜ ᱛᱟᱢᱥᱟ ᱧᱮᱧᱮᱞ᱾ ᱦᱟᱦᱟᱲᱟ ᱜᱮ ᱵᱩᱡᱷᱟᱹᱜᱼᱟ᱾ ᱱᱤᱛᱚᱜ 21ᱵᱤᱝᱥᱤ ᱥᱚᱛᱟᱵᱫᱤ ᱪᱟᱞᱟᱜ ᱠᱟᱱᱟ, ᱱᱤᱛ ᱦᱚᱸ ᱟᱵᱚ ᱥᱟᱱᱛᱟᱲ ᱥᱚᱢᱟᱡᱽ ᱨᱮ ᱱᱚᱝᱠᱟᱱᱟᱜ ᱢᱤᱫᱴᱮᱱ ᱟᱨᱳᱯ ᱞᱟᱜᱟᱣ ᱠᱟᱛᱮ ᱟᱵᱚ ᱥᱟᱱᱛᱟᱲ ᱦᱚᱲ ᱵᱚᱱ ᱱᱟᱦᱟᱪᱟᱨᱮᱫ ᱠᱚᱣᱟ᱾ ᱱᱤᱭᱟᱹ ᱫᱚ ᱟᱹᱰᱤ ᱞᱟᱡᱟᱣ ᱯᱟᱲᱟ ᱨᱮᱱᱟᱜ ᱠᱟᱛᱷᱟ᱾ ᱱᱟᱦᱟᱪᱟᱨᱮᱫ ᱵᱚᱱ, ᱚᱛᱛᱟᱪᱟᱨᱮᱫ ᱠᱚᱣᱟ ᱵᱚᱱ, ᱟᱫᱚᱢ ᱠᱚᱫᱚ ᱵᱚᱱ ᱠᱩᱴᱟᱹᱢ ᱜᱚᱡᱮᱫ ᱠᱚᱣᱟ᱾ ᱱᱤᱭᱟᱹ ᱫᱚ ᱟᱹᱰᱤ ᱦᱟᱦᱟᱲᱟ ᱨᱮᱱᱟᱜ ᱠᱟᱛᱷᱟ᱾ ᱰᱟᱹᱱ ᱰᱟᱹᱠᱤᱱ ᱨᱮᱱᱟᱜ ᱠᱟᱛᱷᱟ ᱟᱵᱚ ᱱᱤᱭᱟᱹ ᱥᱟᱱᱛᱟᱲ ᱥᱚᱢᱟᱡᱽ ᱨᱮ ᱱᱤᱛᱚᱝ ᱠᱷᱚᱱ ᱫᱚ ᱵᱟᱝ, ᱥᱮᱫᱟᱭ ᱠᱷᱚᱱ ᱯᱨᱚᱪᱚᱞᱚᱱ ᱛᱟᱦᱮᱸ ᱠᱟᱱᱟ᱾ ᱢᱮᱱᱠᱷᱟᱱ ᱚᱱᱟ ᱯᱨᱚᱪᱚᱞᱚᱱ ᱥᱮ ᱚᱱᱟ ᱯᱨᱚᱛᱷᱟ ᱯᱟᱹᱛᱭᱟᱹᱣ ᱱᱤᱛᱚᱜ ᱦᱚᱸ ᱡᱩᱫᱤ ᱵᱚᱱ ᱢᱟᱲᱟᱝ ᱥᱮᱫ ᱵᱚᱱ ᱤᱫᱤᱭᱟ ᱥᱮ ᱞᱟᱦᱟ ᱥᱮᱫ ᱵᱚᱱ ᱤᱫᱤᱭᱟ, ᱛᱟᱦᱚᱞᱮ ᱟᱵᱚ ᱥᱟᱱᱛᱟᱲ ᱥᱚᱢᱟᱡᱽ ᱫᱚ 100 ᱵᱚᱪᱷᱚᱨ ᱠᱷᱚᱱ ᱦᱚᱸ ᱛᱟᱭᱚᱢ ᱨᱮ ᱮᱠᱷᱚᱱᱳ ᱦᱮᱱᱟᱜ ᱟᱠᱟᱫᱟ᱾ ᱪᱮᱫᱟᱜ ᱥᱮ ᱡᱚᱛᱚ ᱫᱤᱠ ᱫᱤᱭᱮ, ᱚᱞᱚᱜ ᱯᱟᱲᱦᱟᱜ, ᱴᱮᱠᱱᱳᱞᱚᱡᱤ ᱫᱤᱠ ᱫᱤᱭᱮ ᱜᱚᱴᱟ ᱫᱷᱟᱹᱨᱛᱤ ᱡᱟᱠᱟᱛ ᱢᱟᱹᱱᱢᱤ ᱠᱚ ᱩᱱᱱᱚᱛᱚᱭᱮᱱᱟ ᱥᱮ ᱠᱚ ᱰᱮᱵᱷᱞᱚᱯ ᱮᱱᱟ᱾ ᱥᱮᱭ ᱡᱟᱭᱜᱟ ᱨᱮ ᱪᱟᱞᱟᱣ ᱠᱟᱛᱮ ᱱᱤᱛᱚᱜ ᱦᱚᱸ ᱡᱩᱫᱤ ᱟᱵᱚ ᱰᱟᱹᱱ ᱰᱟᱹᱯᱟᱹᱱ ᱨᱮᱱᱟᱜ ᱠᱟᱛᱷᱟ ᱵᱚᱱ ᱨᱚᱲᱟ ᱥᱮ ᱰᱟᱹᱱ ᱰᱟᱹᱠᱤᱱ ᱦᱮᱱᱟᱜ ᱠᱚᱣᱟ ᱥᱮ ᱵᱟᱝ, ᱦᱚᱸᱜᱼᱚ ᱱᱤᱭᱟᱹ ᱯᱨᱚᱢᱟᱱ ᱵᱚᱱ ᱪᱮᱥᱴᱟᱭᱟ, ᱛᱟᱦᱚᱞᱮ ᱫᱚ ᱟᱵᱚ ᱥᱟᱱᱛᱟᱲ ᱥᱚᱢᱟᱡᱽ ᱨᱮᱱ ᱦᱚᱲ ᱢᱟᱱᱮ ᱠᱟᱹᱦᱤ ᱱᱟ ᱠᱟᱹᱦᱤ ᱵᱟᱵᱚᱱ ᱰᱮᱵᱷᱞᱚᱯ ᱠᱟᱱᱟ ᱥᱮ ᱵᱟᱵᱚᱱ ᱩᱱᱱᱚᱛᱚ ᱠᱟᱱᱟ ᱥᱮ ᱮᱠᱷᱚᱱᱳ ᱥᱤᱠᱠᱷᱟ ᱠᱷᱚᱡ ᱟᱹᱰᱤ ᱥᱟᱺᱜᱤᱧ ᱥᱟᱺᱜᱤᱧ ᱡᱷᱟᱹᱞ ᱨᱮ ᱦᱮᱱᱟᱜ ᱵᱚᱱ ᱞᱮᱠᱟ ᱵᱩᱡᱷᱟᱹᱜ᱾ ᱱᱤᱛᱚᱜ ᱦᱚᱸ ᱡᱟᱦᱟᱸ ᱟᱵᱚᱣᱟᱜ ᱨᱟᱡᱽᱡᱚ ᱠᱟᱱᱟ, ᱡᱩᱫᱤ ᱵᱚᱱ ᱢᱮᱱ ᱞᱮᱠᱷᱟᱱ ᱟᱵᱚᱣᱟᱜ ᱫᱤᱥᱚᱢ, ᱟᱵᱚᱣᱟᱜ ᱨᱟᱡᱽ ᱧᱩᱛᱩᱢ ᱛᱮ ᱡᱩᱫᱤ ᱵᱷᱟᱨᱚᱛ ᱡᱟᱠᱟᱛ ᱜᱚᱴᱟ ᱫᱤᱥᱚᱢ ᱨᱮ ᱡᱩᱫᱤ ᱡᱟᱦᱟᱸ ᱴᱷᱮᱡ ᱦᱮᱱᱟᱜ ᱠᱷᱟᱱ, ᱚᱱᱟ ᱫᱚ ᱦᱩᱭᱩᱜ ᱠᱟᱱᱟ ᱟᱵᱚᱣᱟᱜ ᱡᱷᱟᱲᱠᱷᱚᱸᱰ᱾ ᱡᱚᱛᱚ ᱦᱚᱲ ᱠᱚ ᱵᱟᱲᱟᱭᱟ ᱱᱤᱭᱟᱹ ᱡᱷᱟᱲᱠᱷᱚᱸᱰ ᱫᱤᱥᱚᱢ ᱫᱚ ᱮᱢᱚᱱ ᱢᱤᱫᱴᱮᱱ ᱨᱟᱡᱽᱡᱚ ᱠᱟᱱᱟ ᱡᱟᱦᱟᱸᱴᱟᱜ ᱨᱮᱫᱚ ᱟᱹᱫᱤᱵᱟᱹᱥᱤ ᱠᱚᱣᱟᱜ ᱨᱟᱡᱽ ᱪᱟᱞᱟᱜᱼᱟ, ᱠᱷᱟᱹᱞᱤ ᱟᱵᱚ ᱥᱟᱱᱛᱟᱲ ᱢᱚᱛᱚ ᱫᱚ ᱵᱟᱝ, ᱮᱴᱟᱜ ᱟᱹᱫᱤᱵᱟᱹᱥᱤ ᱠᱚᱦᱚᱸ᱾ ᱮᱵᱟᱨ ᱚᱱᱟ ᱟᱹᱫᱤᱵᱟᱹᱥᱤ ᱞᱮᱠᱟᱱ ᱡᱟᱭᱜᱟ ᱨᱮ ᱡᱩᱫᱤ ᱟᱵᱚᱣᱟᱜ ᱥᱟᱱᱛᱟᱲ ᱠᱚ ᱥᱟᱥᱚᱠ ᱛᱟᱦᱮᱸ ᱛᱩᱞᱩᱡ ᱨᱟᱡᱽᱡᱚ ᱨᱮ ᱢᱩᱠᱠᱷᱚᱢᱚᱱᱛᱨᱤ ᱟᱨᱦᱚᱸ ᱵᱤᱵᱷᱤᱱᱱᱚ ᱢᱚᱱᱛᱨᱤᱛᱛᱚ ᱨᱮᱱᱟᱜ ᱴᱷᱟᱶ ᱨᱮ ᱢᱚᱱᱛᱨᱤ ᱟᱵᱚ ᱥᱟᱱᱛᱟᱲ ᱜᱮ ᱦᱮᱱᱟᱜ ᱠᱚᱣᱟ, ᱢᱮᱱᱠᱷᱟᱱ ᱚᱱᱟ ᱨᱟᱡᱽᱡᱚ ᱨᱮ ᱱᱤᱛᱚᱜ ᱦᱚᱸ ᱡᱩᱫᱤ ᱰᱟᱹᱱ ᱰᱟᱹᱠᱟᱹᱱ ᱧᱩᱛᱩᱢ ᱛᱮ ᱡᱩᱫᱤ ᱦᱚᱲ ᱠᱚ ᱱᱟᱦᱟᱪᱟᱨᱚᱜᱼᱟ ᱥᱮᱠᱚ ᱱᱟᱦᱟᱪᱟᱨ ᱦᱚᱪᱚᱜᱼᱟ, ᱛᱟᱦᱚᱞᱮ ᱠᱷᱟᱡ ᱵᱩᱡᱷᱟᱹᱣ ᱯᱮ ᱚᱱᱟ ᱨᱟᱡᱽᱡᱚ ᱨᱮᱱᱟᱜ ᱥᱟᱥᱚᱱ ᱛᱚᱱᱛᱨᱚ ᱥᱮ ᱥᱤᱠᱠᱷᱟ ᱵᱮᱵᱚᱥᱛᱷᱟ ᱛᱤᱱᱟᱹᱜ ᱟᱸᱴ ᱰᱮᱵᱷᱞᱚᱯᱟ ᱢᱮᱱᱛᱮ᱾ ᱱᱮᱛᱟᱨ ᱠᱚ ᱡᱩᱜᱽ ᱨᱮ, ᱱᱮᱛᱟᱨ ᱡᱩᱜᱽ ᱨᱮ ᱡᱩᱫᱤ ᱟᱢ ᱢᱚᱸᱡᱽ ᱛᱮ ᱵᱟᱢ ᱥᱤᱠᱠᱷᱤᱛᱚᱜᱼᱟ ᱥᱮ ᱢᱚᱸᱡᱽ ᱛᱮ ᱵᱟᱢ ᱚᱞᱚᱜ ᱯᱟᱲᱦᱟᱜᱚᱜᱼᱟ ᱥᱮ ᱢᱚᱸᱡᱽ ᱛᱮ ᱥᱤᱠᱠᱷᱟᱨ ᱟᱞᱚ ᱨᱮ ᱵᱟᱢ ᱦᱤᱡᱩᱜᱼᱟ, ᱛᱟᱦᱚᱞᱮ ᱠᱷᱟᱡ ᱟᱢ ᱚᱵᱚᱥᱥᱳᱭ ᱰᱟᱹᱱᱮᱢ ᱧᱮᱞ ᱧᱟᱢ ᱠᱚᱣᱟ᱾ ᱟᱨ ᱡᱩᱫᱤ ᱟᱢ ᱱᱟᱯᱟᱭ ᱥᱟᱺᱦᱤᱡ ᱛᱮ ᱚᱞᱚᱜ ᱯᱟᱲᱦᱟᱜ ᱪᱮᱫ ᱢᱮ, ᱢᱚᱸᱡᱽ ᱛᱮ ᱯᱟᱲᱦᱟᱜ ᱢᱮ, ᱟᱥᱚᱞ ᱜᱮᱭᱟᱱ ᱡᱮᱴᱟ, ᱠᱷᱟᱹᱞᱤ ᱴᱩᱠᱞᱤ ᱠᱟᱛᱮᱢ ᱯᱟᱥ ᱞᱮᱠᱷᱟᱡ ᱫᱚ ᱵᱟᱝ ᱦᱩᱭᱩᱜᱼᱟ᱾ ᱚᱞᱚᱜ ᱯᱟᱲᱦᱟᱜ ᱠᱟᱛᱮ ᱜᱮᱭᱟᱱ ᱚᱨᱡᱚᱱ ᱡᱮᱴᱟ ᱠᱚ ᱢᱮᱛᱟᱜᱼᱟ, ᱚᱱᱟ ᱡᱩᱫᱤ ᱟᱢ ᱟᱥᱚᱞ ᱜᱮᱭᱟᱱ ᱛᱮᱫ ᱵᱟᱢ ᱧᱟᱢᱟ, ᱛᱟᱦᱚᱞᱮ ᱚᱵᱚᱥᱥᱳᱭ ᱰᱟᱹᱱᱮᱢ ᱧᱮᱞ ᱧᱟᱢ ᱠᱚᱣᱟ, ᱪᱩᱲᱤᱱᱮᱢ ᱧᱮᱞ ᱧᱟᱢ ᱠᱚᱣᱟ, ᱡᱩᱜᱤᱱᱮᱢ ᱧᱮᱞ ᱧᱟᱢ ᱠᱚᱣᱟ, ᱚᱡᱷᱟ ᱜᱩᱨᱩ ᱠᱚᱢ ᱧᱮᱞ ᱧᱟᱢ ᱠᱚᱣᱟ᱾ ᱟᱢ ᱡᱩᱫᱤ ᱱᱟᱯᱟᱭ ᱥᱟᱺᱦᱤᱡ ᱥᱤᱠᱠᱷᱟ ᱵᱮᱵᱚᱥᱛᱷᱟ ᱨᱮᱢ ᱛᱟᱦᱮᱱᱟ ᱥᱮ ᱢᱚᱸᱡᱽ ᱛᱮᱢ ᱚᱞᱚᱜ ᱯᱟᱲᱦᱟᱜ ᱠᱚ ᱢᱚᱸᱡᱽ ᱛᱮᱢ ᱪᱮᱫᱟ, ᱚᱨᱤᱡᱤᱱᱟᱞ ᱥᱤᱠᱠᱷᱟ ᱡᱮᱴᱟ ᱠᱚ ᱢᱮᱛᱟᱜ ᱠᱟᱱᱟ, ᱮᱠᱪᱩᱭᱟᱞᱤ ᱥᱤᱠᱠᱷᱟ, ᱠᱷᱟᱹᱞᱤ ᱯᱩᱛᱷᱤᱜᱚᱛᱚ ᱵᱤᱫᱽᱫᱟ ᱫᱚ ᱵᱟᱝ, ᱟᱵᱚ ᱯᱩᱛᱷᱤᱜᱚᱛᱚ ᱵᱤᱫᱽᱫᱟ ᱫᱚ ᱵᱟᱝ, ᱡᱟᱦᱟᱸ ᱫᱚ ᱛᱮᱫᱚ ᱟᱢᱟᱜ ᱜᱮᱭᱟᱱ ᱨᱮᱱᱟᱜ ᱢᱮᱫ ᱜᱮ ᱛᱟᱢᱟ᱾ ᱟᱵᱚᱣᱟᱜ ᱫᱚ ᱵᱟᱨᱭᱟ ᱢᱮᱫ ᱛᱟᱵᱚᱱᱟ ᱛᱚ, ᱠᱤᱱᱛᱩ ᱟᱨ ᱢᱤᱫᱴᱮᱱ ᱢᱮᱫ ᱦᱮᱱᱟᱜᱼᱟ, ᱚᱱᱟ ᱫᱚ ᱦᱩᱭᱩᱜ ᱠᱟᱱᱟ ᱜᱮᱭᱟᱱ ᱨᱮᱱᱟᱜ ᱥᱮ ᱥᱤᱠᱠᱷᱟ ᱨᱮᱱᱟᱜ᱾ ᱠᱤᱱᱛᱩ ᱦᱚᱸᱜᱼᱚ ᱱᱤᱭᱟᱹ ᱥᱤᱠᱠᱷᱟ ᱨᱮᱱᱟᱜ ᱟᱞᱚ ᱛᱮ ᱟᱭᱢᱟ ᱦᱚᱲ ᱜᱮ ᱱᱤᱛᱚᱜ ᱦᱚᱸᱵᱚᱱ ᱟᱸᱫᱷᱩᱣᱟᱹ ᱜᱮᱭᱟ᱾ ᱱᱤᱛᱚᱜ ᱦᱚᱸ ᱥᱳᱥᱟᱞ ᱢᱤᱰᱤᱭᱟ ᱨᱮ ᱱᱤᱭᱟᱹ ᱵᱷᱤᱰᱤᱭᱳ ᱦᱚᱸ ᱤᱧ ᱯᱳᱥᱴᱟ, ᱛᱚᱠᱷᱚᱱ ᱯᱮ ᱧᱮᱞᱟ ᱡᱮ ᱦᱮᱸ, ᱰᱟᱹᱱ ᱦᱮᱱᱟᱜ ᱠᱚᱣᱟ᱾ ᱯᱮ ᱧᱮᱞᱟ, ᱟᱫᱚᱢ ᱦᱚᱲ ᱠᱚ ᱠᱩᱞᱤᱭᱤᱧᱟ, ᱠᱚᱢᱮᱱᱴ ᱨᱮᱦᱚᱸ ᱯᱮ ᱧᱮᱞᱟ ᱦᱟᱸᱜ ᱚᱵᱚᱥᱥᱳᱭ, ᱛᱟᱦᱚᱞᱮ ᱟᱢ ᱫᱚ ᱵᱚᱸᱜᱟ ᱵᱩᱨᱩᱢ ᱯᱟᱹᱛᱭᱟᱹᱣ ᱠᱚᱣᱟ ᱥᱮ ᱵᱟᱝ? ᱤᱧ ᱵᱚᱸᱜᱟ ᱵᱩᱨᱩᱧ ᱯᱟᱹᱛᱭᱟᱹᱣ ᱠᱚᱣᱟ᱾ ᱛᱟᱦᱚᱞᱮ ᱯᱮ ᱢᱤᱛᱟᱹᱧᱟ ᱦᱟᱸᱜ ᱚᱸᱰᱮ ᱡᱮ ᱛᱟᱦᱚᱞᱮ ᱢᱚᱡᱽ ᱵᱚᱸᱜᱟ ᱡᱩᱫᱤ ᱦᱮᱱᱟᱜ ᱠᱚ ᱠᱷᱟᱡ, ᱛᱟᱦᱚᱞᱮ ᱵᱟᱹᱲᱤᱡ ᱵᱚᱸᱜᱟ ᱪᱮᱫᱟᱜ ᱵᱟᱠᱚ ᱛᱟᱦᱮᱸ ᱫᱟᱲᱮᱭᱟᱜᱼᱟ? ᱚᱱᱮ ᱚᱱᱠᱟ ᱡᱟᱦᱟᱸᱭ ᱦᱟᱸᱜ ᱯᱮ ᱠᱚᱢᱮᱱᱴᱟ, ᱩᱱᱠᱩ ᱵᱟᱠᱷᱨᱟ ᱤᱧᱟᱹᱜ ᱰᱟᱭᱨᱮᱠᱴ ᱢᱤᱫᱴᱮᱱ ᱮᱱᱥᱟᱨ ᱛᱟᱦᱮᱱ ᱠᱟᱱᱟ ᱥᱮ ᱛᱮᱞᱟ ᱛᱟᱦᱮᱱ ᱠᱟᱱᱟ᱾ ᱡᱟᱦᱟᱸᱭ ᱠᱚᱯᱮ ᱢᱮᱱᱟ ᱢᱚᱡᱽ ᱵᱚᱸᱜᱟ ᱠᱚ ᱛᱟᱦᱮᱱ ᱠᱷᱟᱡ ᱵᱟᱹᱲᱤᱡ ᱵᱚᱸᱜᱟ ᱦᱚᱸᱠᱚ ᱛᱟᱦᱮᱸ ᱫᱟᱲᱮᱭᱟᱜᱼᱟ, ᱩᱱᱠᱩ ᱠᱚᱴᱷᱮᱱ ᱤᱧᱟᱹᱜ ᱠᱩᱠᱞᱤ ᱛᱟᱦᱮᱱ ᱠᱟᱱᱟ ᱡᱮ ᱢᱚᱡᱽ ᱵᱟᱵᱟᱭ ᱛᱟᱦᱮᱱ ᱠᱷᱟᱡ ᱜᱮ ᱵᱟᱹᱲᱤᱡ ᱵᱟᱵᱟ ᱦᱚᱸᱭ ᱛᱟᱦᱮᱱ ᱦᱩᱭᱩᱜ ᱛᱟᱭᱟ? ᱟᱢ ᱜᱚᱜᱚ ᱦᱮᱱᱟᱭ ᱠᱟᱫᱮ ᱛᱟᱢᱟ, ᱢᱚᱡᱽ ᱜᱚᱜᱚ ᱠᱟᱱ ᱛᱟᱢᱟᱭ, ᱡᱚᱛᱚ ᱦᱚᱲ ᱜᱮ ᱜᱚᱜᱚ ᱫᱚᱵᱚᱱ ᱯᱟᱹᱛᱭᱟᱹᱣ ᱠᱚᱣᱟ ᱡᱮ ᱢᱚᱡᱽ ᱜᱮᱭᱟ ᱠᱚ, ᱡᱚᱛᱚ ᱦᱚᱲ ᱴᱷᱮᱡ ᱜᱮᱠᱚ ᱢᱚᱡᱽ ᱜᱮᱭᱟ, ᱛᱟᱭ ᱵᱚᱞᱮ ᱠᱤ ᱵᱟᱹᱲᱤᱡ ᱜᱚᱜᱚ ᱦᱚᱸᱭ ᱛᱟᱦᱮᱱᱟ? ᱦᱚᱸᱜᱼᱚ ᱱᱤᱭᱟᱹ ᱠᱩᱠᱞᱤ ᱯᱮ ᱢᱤᱫ ᱫᱷᱟᱣ ᱢᱚᱱᱨᱮ᱾ ᱢᱮᱱ ᱠᱟᱛᱷᱟ ᱦᱩᱭᱩᱜ ᱠᱟᱱᱟ, ᱛᱚᱨᱠᱚ ᱵᱤᱛᱚᱨᱠᱚ ᱫᱚ ᱟᱹᱰᱤ ᱞᱟᱹᱴᱩ ᱠᱟᱛᱷᱟ ᱠᱟᱱᱟ᱾ ᱢᱤᱫᱴᱮᱱ ᱢᱟᱹᱱᱢᱤ, ᱢᱤᱫ ᱛᱷᱚᱲᱟ ᱜᱟᱱ ᱢᱟᱹᱱᱢᱤ ᱚᱸᱰᱮ ᱠᱚ ᱥᱟᱵ ᱟᱠᱟᱫ ᱠᱚᱣᱟ, ᱩᱱᱟᱹᱜ ᱜᱟᱱ ᱦᱚᱲ ᱛᱮ ᱮᱛᱚ ᱠᱚ ᱫᱟᱞ ᱠᱟᱜ ᱠᱚᱣᱟ, ᱢᱟᱱᱮ ᱠᱚ, ᱚᱱᱟ ᱵᱷᱤᱰᱤᱭᱳ ᱯᱷᱩᱴᱮᱡᱽ ᱩᱫᱩᱜ ᱵᱟᱝ ᱥᱟᱱᱟᱭᱮᱫᱤᱧᱟ ᱥᱮ ᱵᱟᱹᱧ ᱮᱢ ᱥᱟᱱᱟᱭᱮᱫᱤᱧᱟ ᱱᱤᱭᱟᱹ ᱤᱭᱟᱹ ᱨᱮ, ᱡᱩᱫᱤᱧ ᱮᱢᱟ ᱦᱟᱸᱜ, ᱴᱩᱠᱤᱴᱟᱠᱤ ᱚᱱᱟ ᱯᱮ ᱧᱮᱞᱟ ᱡᱮ ᱩᱱᱟᱹᱜ ᱮᱢᱚᱱ ᱠᱟᱡᱟᱠ ᱠᱚ ᱫᱟᱞ ᱠᱟᱜ ᱠᱚᱣᱟ, ᱢᱤᱫ ᱧᱤᱫᱟᱹ ᱫᱷᱚᱨᱮ ᱦᱚᱭᱛᱳ ᱠᱚ ᱫᱟᱞ ᱠᱟᱜ ᱠᱚᱣᱟ, ᱟᱫᱚᱢ ᱠᱚᱣᱟᱜ ᱫᱚ ᱢᱮᱫ ᱩᱰᱩᱝᱚᱜ ᱚᱵᱚᱥᱛᱟ, ᱢᱟᱱᱮ ᱧᱮᱞ ᱛᱮᱜᱮ ᱡᱤᱣᱤ ᱵᱷᱤᱛᱨᱤ ᱨᱟᱜᱚᱜ ᱠᱟᱱᱟ ᱡᱷᱟᱹᱞ ᱠᱷᱚᱡ ᱜᱮ ᱚᱱᱟ ᱵᱷᱤᱰᱤᱭᱳ ᱯᱷᱩᱴᱮᱡᱽ ᱧᱮᱞ ᱛᱮᱜᱮ᱾ ᱟᱨ ᱚᱸᱰᱮ ᱩᱱᱟᱹᱜ ᱜᱟᱱ ᱦᱚᱲ ᱫᱩᱨᱩᱢ ᱫᱩᱨᱩᱢ ᱡᱟᱨᱣᱟ ᱠᱟᱛᱮ ᱢᱤᱫᱴᱮᱱ ᱦᱚᱲ ᱦᱚᱸ ᱵᱟᱠᱚ ᱯᱨᱚᱛᱤᱵᱟᱫ ᱫᱟ, ᱪᱮᱫᱟᱜ ᱯᱮ ᱫᱟᱞ ᱠᱮᱫ ᱠᱚᱣᱟ ᱢᱮᱱᱛᱮ, ᱱᱩᱠᱩ ᱰᱟᱹᱱ ᱧᱩᱛᱩᱢ ᱛᱮ ᱪᱮᱫᱟᱜ ᱯᱮ ᱚᱛᱛᱟᱪᱟᱨᱮᱫ ᱠᱚᱣᱟ ᱢᱮᱱᱛᱮ᱾ ᱟᱹᱰᱤ ᱦᱟᱦᱟᱲᱟ ᱜᱮ᱾ ᱚᱱᱟ ᱦᱚᱸ ᱟᱵᱚ ᱥᱟᱱᱛᱟᱲ ᱫᱤᱥᱚᱢ, ᱟᱵᱚ ᱦᱚᱲ ᱡᱟᱦᱟᱸ ᱟᱵᱚᱣᱟᱜ ᱫᱤᱥᱚᱢ, ᱟᱵᱚᱣᱟᱜ ᱨᱟᱡᱽ ᱨᱮᱵᱚᱱ ᱢᱮᱱᱫᱟ᱾ ᱜᱟᱛᱮ ᱠᱚ, ᱟᱹᱰᱤ ᱦᱟᱦᱟᱲᱟ ᱵᱩᱡᱷᱟᱹᱜᱼᱟ, ᱰᱟᱹᱱ ᱧᱩᱛᱩᱢ ᱛᱮ ᱱᱤᱛᱚᱜ ᱦᱚᱸ ᱦᱚᱲ ᱵᱚᱱ ᱚᱛᱛᱟᱪᱟᱨᱮᱫ ᱠᱚᱣᱟ᱾ ᱟᱥᱚᱞ ᱫᱚ ᱱᱚᱰᱮ ᱦᱟᱸᱜ ᱩᱱᱠᱩ ᱚᱠᱚᱭ ᱠᱚ ᱦᱟᱸᱜ ᱠᱚ ᱪᱷᱟᱹᱴᱭᱟᱹᱨ ᱟᱠᱟᱫ ᱠᱚ, ᱱᱩᱠᱩ ᱫᱚᱠᱚ ᱰᱟᱹᱱ ᱠᱟᱱᱟ ᱢᱮᱱᱛᱮ, ᱚᱨᱛᱷᱟᱛ ᱚᱠᱚᱭ ᱠᱚ ᱦᱟᱸᱜ ᱟᱹᱰᱤ ᱱᱟᱯᱟᱭ ᱦᱚᱲ ᱠᱚ ᱞᱟᱹᱭᱚᱜ ᱠᱟᱱᱟ, ᱩᱱᱠᱩ ᱫᱚ ᱠᱤᱱᱛᱩ ᱟᱹᱰᱤ ᱠᱚ ᱪᱟᱞᱟᱠ ᱜᱮᱭᱟ᱾ ᱤᱱᱠᱟ ᱛᱮ ᱛᱚ ᱵᱟᱢ, ᱩᱱᱤ ᱫᱚ ᱞᱟᱦᱟ ᱠᱷᱚᱱ ᱨᱟᱸᱜᱟᱣ ᱦᱮᱱᱟᱜ ᱛᱟᱠᱚᱣᱟ ᱩᱱᱠᱩ ᱪᱮᱛᱟᱱ ᱨᱮᱫᱚ᱾ ᱟᱫᱚ ᱚᱱᱟ ᱨᱟᱸᱜᱟᱣ ᱪᱤᱠᱟᱛᱮᱭ ᱥᱚᱫᱟ? ᱚᱱᱟ ᱫᱚ ᱟᱹᱰᱤ ᱯᱞᱮᱱ, ᱟᱹᱰᱤ ᱴᱮᱞᱮᱱᱴ ᱜᱮᱭᱟ ᱠᱚ ᱩᱱᱠᱩ ᱫᱚ᱾ ᱡᱮ ᱰᱟᱹᱱ ᱧᱩᱛᱩᱢ ᱛᱮ ᱡᱩᱫᱤᱢ ᱫᱟᱞ ᱞᱮᱠᱚ ᱠᱷᱟᱡ, ᱛᱟᱦᱚᱞᱮ ᱟᱢ ᱪᱮᱛᱟᱱ ᱨᱮ ᱠᱮᱥ ᱵᱟᱝ ᱦᱩᱭᱩᱜᱼᱟ, ᱟᱢ ᱪᱮᱛᱟᱱ ᱨᱮ ᱤᱭᱟᱹ ᱵᱟᱝ ᱦᱩᱭᱩᱜᱼᱟ, ᱡᱟᱦᱟᱱᱟᱜ ᱵᱟᱠᱚ ᱟᱨᱳᱯ ᱫᱟᱲᱮᱭᱟᱢᱟ, ᱡᱟᱦᱟᱱᱟᱜ ᱛᱮ ᱵᱟᱠᱚ ᱤᱭᱟᱹ ᱫᱟᱲᱮᱭᱟᱢᱟ᱾ ᱦᱚᱸᱜᱼᱚ ᱱᱚᱝᱠᱟ ᱢᱤᱫᱴᱮᱡ ᱯᱚᱞᱤᱥᱤ ᱠᱟᱛᱮ ᱩᱱᱠᱩ ᱫᱚᱠᱚ ᱤᱭᱟᱹᱭᱮᱫ ᱠᱚᱣᱟ, ᱚᱱᱠᱟ ᱠᱚ ᱚᱛᱛᱟᱪᱟᱨᱮᱫ ᱠᱚᱣᱟ ᱱᱩᱠᱩ ᱫᱚ᱾ ᱱᱩᱠᱩ ᱫᱚ ᱦᱚᱭᱛᱳ ᱨᱮᱸᱜᱮᱡ ᱱᱟᱪᱟᱨ ᱦᱚᱲ ᱠᱟᱱᱟ ᱠᱚ, ᱡᱟᱦᱟᱸᱭ ᱫᱚ ᱦᱚᱭᱛᱳ ᱡᱟᱦᱟᱸ ᱨᱮ ᱯᱨᱚᱛᱤᱵᱟᱫ ᱨᱮᱱᱟᱜ ᱥᱮ ᱩᱱᱠᱩ ᱥᱟᱯᱳᱨᱴ ᱨᱮ ᱦᱚᱲ ᱠᱚ ᱠᱚᱢ ᱜᱮᱭᱟ᱾ ᱦᱚᱸᱜᱼᱚ ᱚᱱᱟ ᱠᱷᱟᱹᱛᱤᱨ ᱛᱮ ᱱᱩᱠᱩ ᱫᱚ ᱪᱤᱠᱟᱛᱮ ᱱᱟᱦᱟᱪᱟᱨ ᱠᱚ ᱦᱩᱭᱩᱜᱼᱟ, ᱪᱤᱠᱟᱛᱮ ᱚᱛᱛᱟᱪᱟᱨ ᱠᱚ ᱦᱩᱭᱩᱜᱼᱟ, ᱦᱚᱸᱜᱼᱚ ᱚᱱᱟ ᱠᱟᱨᱚᱱ ᱛᱮ ᱱᱤᱭᱟᱹ ᱠᱚᱫᱚ ᱠᱚ ᱱᱚᱝᱠᱟ ᱠᱚ ᱜᱷᱚᱴᱟᱣ ᱮᱫᱟ᱾ ᱡᱚᱫᱤᱣ ᱩᱱᱠᱩ ᱯᱩᱞᱤᱥ ᱯᱨᱚᱥᱟᱥᱚᱱ ᱡᱟᱦᱟᱸᱭ ᱠᱚᱦᱚᱸ ᱚᱸᱰᱮ ᱠᱚ ᱦᱮᱡ ᱞᱮᱱᱟ, ᱩᱱᱠᱩ ᱠᱚ ᱤᱫᱤ ᱟᱠᱟᱫ ᱠᱚᱣᱟ, ᱩᱱᱠᱩ ᱨᱟᱹᱠᱷᱤ, ᱢᱟᱱᱮ ᱠᱚ ᱵᱟᱧᱪᱟᱣ ᱠᱮᱫ ᱠᱚᱣᱟ᱾ ᱩᱱᱠᱩ ᱯᱩᱞᱤᱥ ᱯᱨᱚᱥᱟᱥᱚᱱᱟᱜ ᱩᱪᱤᱛ ᱱᱤᱭᱟᱹ ᱨᱮᱱᱟᱜ ᱵᱷᱟᱜᱤ ᱛᱚᱫᱚᱱᱛᱚ ᱠᱟᱛᱮ ᱩᱱᱠᱩ ᱠᱚ ᱡᱟᱦᱟᱸᱭ ᱠᱚ ᱦᱚᱲ ᱚᱸᱰᱮ ᱠᱚ ᱛᱟᱦᱮᱸ ᱠᱟᱱᱟ, ᱩᱱᱠᱩ ᱫᱟᱫᱟᱞ ᱠᱚ ᱡᱚᱛᱚ ᱡᱟᱛᱮ ᱠᱚ ᱮᱨᱮᱥᱴ ᱠᱚᱣᱟ ᱟᱨ ᱡᱟᱵᱚᱡᱡᱤᱵᱚᱱ ᱠᱟᱨᱟᱫᱚᱱᱰᱚ ᱡᱟᱛᱮ ᱦᱩᱭᱩᱜ᱾ ᱛᱟᱦᱚᱞᱮ ᱦᱚᱸᱜᱼᱚ ᱱᱚᱝᱠᱟᱱᱟᱜ ᱢᱤᱫᱴᱮᱱ ᱠᱚᱴᱷᱳᱨ ᱥᱟᱥᱛᱤ ᱵᱟᱵᱚᱱ ᱮᱢ ᱫᱟᱲᱮᱭᱟᱠᱚ ᱠᱷᱟᱡ, ᱛᱟᱦᱚᱞᱮ ᱫᱚ ᱱᱩᱠᱩ ᱦᱚᱲ ᱫᱚ ᱟᱨᱦᱚᱸ ᱚᱱᱠᱟ ᱜᱮ ᱟᱨᱦᱚᱸ ᱮᱴᱟᱜ ᱨᱮ ᱩᱱᱠᱩ ᱧᱮᱞ ᱧᱮᱞ ᱛᱮ ᱟᱨᱦᱚᱸ ᱮᱴᱟᱜ ᱨᱮ ᱚᱱᱠᱟ ᱠᱚ ᱰᱟᱹᱱ ᱧᱩᱛᱩᱢ ᱛᱮ ᱚᱱᱠᱟ ᱦᱚᱲ ᱠᱚ ᱱᱟᱦᱟᱪᱟᱨ ᱠᱚᱣᱟ᱾ ᱰᱟᱹᱱ ᱫᱚ ᱪᱮᱫ ᱦᱚᱸ ᱵᱟᱝ ᱠᱟᱱᱟ ᱜᱟᱛᱮ ᱠᱚ᱾ ᱰᱟᱹᱱ ᱟᱢ ᱡᱩᱫᱤ ᱰᱟᱹᱱᱮᱢ ᱧᱮᱞ ᱞᱮᱢᱟ ᱩᱱ ᱥᱚᱢᱚᱭ ᱡᱚᱠᱷᱚᱱ ᱜᱮ ᱟᱢ ᱚᱞᱚᱜ ᱯᱟᱲᱦᱟᱜ ᱠᱷᱚᱱ ᱮᱢ ᱵᱚᱧᱪᱤᱛᱚᱜᱼᱟ ᱥᱮ ᱟᱢ ᱚᱞᱚᱜ ᱯᱟᱲᱦᱟᱜ ᱠᱷᱚᱱ ᱥᱟᱦᱟ ᱨᱮᱢ ᱛᱟᱦᱮᱱᱟ, ᱟᱢ ᱥᱤᱠᱠᱷᱟᱨ ᱟᱞᱚ ᱠᱷᱚᱱ ᱡᱷᱟᱹᱞ ᱨᱮᱢ ᱛᱟᱦᱮᱱᱟ, ᱛᱚᱠᱷᱚᱱ ᱜᱮ ᱰᱟᱹᱱᱮᱢ ᱧᱮᱞ ᱢᱮᱭᱟ᱾ ᱟᱨ ᱠᱷᱟᱡ ᱮᱢᱱᱤ ᱫᱚ ᱰᱟᱹᱱ ᱵᱟᱹᱱᱩᱜ ᱠᱚᱣᱟ᱾ ᱥᱟᱫᱷᱟᱨᱚᱱ ᱦᱚᱲ ᱥᱮ ᱡᱟᱦᱟᱸ ᱥᱤᱠᱠᱷᱤᱛᱚ ᱦᱚᱲ ᱰᱟᱹᱱ ᱠᱳᱱᱳ ᱫᱤᱱ ᱵᱟᱭ ᱧᱮᱞ ᱧᱟᱢᱮᱭᱟ ᱟᱨ ᱵᱟᱠᱚ ᱧᱟᱢᱮᱭᱟ᱾ ᱰᱟᱹᱱ ᱫᱚ ᱩᱱᱠᱩ ᱠᱚ ᱧᱟᱢ ᱠᱚᱣᱟ ᱡᱟᱦᱟᱸᱭ ᱠᱚ ᱚᱥᱤᱠᱠᱷᱤᱛᱚ ᱜᱮᱭᱟ, ᱢᱩᱨᱠᱷᱚ ᱜᱮᱭᱟ ᱠᱚ, ᱞᱮᱞᱦᱟ ᱜᱮᱭᱟ ᱠᱚ, ᱩᱱᱠᱩ ᱜᱮ᱾ ᱟᱪᱪᱷᱟ, ᱚᱸᱰᱮ ᱰᱟᱹᱱ ᱯᱮ, ᱩᱱᱠᱩ ᱯᱮ ᱯᱨᱚᱢᱟᱱᱮᱫ ᱠᱚᱣᱟ ᱡᱮ ᱩᱱᱟᱹᱜ ᱜᱟᱱ ᱦᱚᱲ ᱥᱟᱢᱟᱝ ᱨᱮ, ᱟᱛᱳ ᱦᱚᱲ ᱥᱟᱢᱟᱝ ᱨᱮ ᱟᱯᱮ ᱛᱚᱠᱢᱟ ᱯᱮ ᱮᱢᱟᱜ ᱠᱚᱣᱟ ᱰᱟᱹᱱ, ᱚᱸᱰᱮ ᱚᱠᱚᱭᱴᱟᱜ ᱢᱟᱹᱡᱷᱤ ᱦᱟᱲᱟᱢᱮ ᱵᱤᱪᱟᱹᱨ ᱠᱮᱫᱟ ᱚᱸᱰᱮ ᱡᱮ ᱱᱩᱠᱩ ᱠᱚ ᱰᱟᱹᱱ ᱠᱟᱱᱟ ᱢᱮᱱᱛᱮ? ᱡᱩᱫᱤ ᱢᱟᱹᱡᱷᱤ ᱦᱟᱲᱟᱢ ᱵᱮᱜᱚᱨ ᱵᱤᱪᱟᱹᱨ ᱛᱮᱜᱮ ᱟᱯᱮ ᱰᱟᱹᱱ ᱯᱮ ᱧᱮᱞ ᱧᱟᱢ ᱠᱮᱫᱮᱭᱟ, ᱪᱤᱠᱟᱛᱮ ᱟᱯᱮ ᱥᱟᱥᱛᱤ ᱯᱮ ᱮᱢ ᱫᱟᱲᱮᱭᱟᱜ ᱠᱚᱣᱟ? ᱦᱚᱸᱜᱼᱚ ᱱᱤᱭᱟᱹ ᱢᱤᱫᱴᱮᱱ ᱠᱟᱛᱷᱟ ᱦᱤᱡᱩᱜ ᱠᱟᱱᱟ ᱜᱟᱛᱮ᱾ ᱵᱩᱡᱷᱟᱹᱣ ᱨᱮᱱᱟᱜ ᱠᱟᱛᱷᱟ ᱫᱚ ᱱᱤᱭᱟᱹ ᱜᱮ ᱡᱮ ᱟᱵᱚ ᱰᱟᱹᱱ ᱧᱩᱛᱩᱢ ᱛᱮ ᱱᱤᱛᱚᱜ ᱦᱚᱸ ᱫᱤᱥᱚᱢ ᱨᱮᱱ ᱦᱚᱲ ᱥᱮ ᱟᱵᱚ ᱥᱚᱢᱟᱡᱽ ᱨᱮᱱ ᱦᱚᱲ ᱵᱚᱱ ᱱᱟᱦᱟᱪᱟᱨᱮᱫ ᱠᱚᱣᱟ᱾ ᱦᱚᱸᱜᱼᱚ ᱱᱤᱭᱟᱹ ᱫᱚ ᱵᱚᱱᱫᱚᱭ ᱞᱟᱹᱠᱛᱤ ᱠᱟᱱᱟ᱾ ᱡᱟᱦᱟᱸᱭ ᱠᱚᱦᱚᱸ ᱟᱵᱚ ᱤᱭᱩᱴᱤᱭᱩᱵᱟᱨ ᱠᱚ ᱦᱮᱱᱟᱜ ᱵᱚᱱᱟ ᱥᱮ ᱟᱵᱚ ᱱᱚᱝᱠᱟ ᱥᱳᱥᱟᱞ ᱢᱤᱰᱤᱭᱟ ᱢᱤᱫ ᱵᱟᱨ ᱪᱮᱱᱮᱞ ᱵᱚᱱ ᱪᱟᱞᱟᱣ ᱮᱫᱟ, ᱩᱱᱠᱩ ᱥᱯᱚᱥᱴᱚ ᱥᱟᱺᱦᱤᱡ ᱢᱮᱱ ᱛᱟᱵᱚᱱ ᱯᱮ ᱡᱮ ᱰᱟᱹᱱ ᱵᱟᱹᱱᱩᱜ ᱠᱚᱣᱟ ᱟᱨ ᱛᱤᱥ ᱨᱮᱦᱚᱸ ᱵᱟᱠᱚ ᱛᱟᱦᱮᱸ ᱠᱟᱱᱟ ᱟᱨ ᱵᱟᱹᱱᱩᱜ ᱠᱚᱣᱟ᱾ ᱱᱤᱛᱚᱜ ᱦᱚᱸ ᱡᱩᱫᱤ ᱱᱤᱭᱟᱹ 21ᱥᱚ ᱥᱚᱛᱟᱵᱫᱤ ᱨᱮ ᱦᱮᱡ ᱠᱟᱛᱮ ᱨᱮᱦᱚᱸ ᱡᱩᱫᱤ ᱟᱯᱮ ᱱᱤᱛᱚᱜ ᱦᱚᱸᱯᱮ ᱢᱮᱱᱟ ᱰᱟᱹᱱ ᱫᱚ ᱦᱮᱱᱟᱜ ᱠᱚᱜᱮᱭᱟ, ᱢᱚᱡᱽ ᱵᱚᱸᱜᱟ ᱦᱮᱱᱟᱜ ᱠᱚᱣᱟ ᱡᱮᱢᱚᱱ ᱛᱮᱢᱚᱱ ᱵᱟᱹᱲᱤᱡ ᱵᱚᱸᱜᱟ ᱦᱮᱱᱟᱜ ᱠᱚᱣᱟ, ᱛᱟᱦᱚᱞᱮ ᱟᱯᱮ ᱫᱚᱯᱮ ᱞᱮᱞᱦᱟ ᱠᱟᱱᱟ ᱮᱠ ᱱᱚᱢᱵᱚᱨ ᱨᱮ᱾ ᱟᱨ ᱟᱯᱮ ᱠᱷᱚᱡ ᱠᱷᱟᱛᱟᱨᱱᱟᱠ ᱦᱚᱲ ᱫᱚ ᱱᱤᱭᱟᱹ ᱥᱚᱢᱟᱡᱽ ᱨᱮ ᱵᱟᱹᱱᱩᱜ ᱠᱚᱣᱟ᱾ ᱱᱤᱛᱚᱜ ᱦᱚᱸ ᱥᱯᱚᱥᱴᱚ ᱵᱷᱟᱵᱮ ᱯᱮ ᱢᱮᱱ, 21ᱥᱚ ᱥᱚᱛᱟᱵᱫᱤ ᱨᱮ ᱛᱤᱸᱜᱩ ᱠᱟᱛᱮ ᱱᱤᱛᱚᱜ ᱦᱚᱸ ᱩᱱᱟᱹᱜ ᱢᱚᱡᱽ ᱥᱤᱠᱠᱷᱟᱨ ᱟᱞᱚ ᱨᱮ ᱤᱭᱟᱹ ᱠᱟᱛᱮ ᱱᱤᱛᱚᱜ ᱦᱚᱸ ᱵᱟᱯᱮ ᱢᱮᱱ ᱫᱟᱲᱮᱭᱟᱜ ᱠᱟᱱᱟ ᱡᱮ ᱰᱟᱹᱱ ᱵᱟᱹᱱᱩᱜ ᱠᱚᱣᱟ ᱢᱮᱱᱛᱮ᱾ ᱱᱤᱛᱚᱜ ᱦᱚᱸ ᱫᱤᱥᱚᱢ ᱨᱮᱱ ᱦᱚᱲ ᱯᱮ ᱞᱟᱹᱲᱦᱟᱹᱭ ᱦᱚᱪᱚᱭᱮᱫ ᱠᱚᱣᱟ, ᱡᱷᱚᱜᱽᱲᱟ ᱦᱚᱪᱚᱭᱮᱫ ᱠᱚᱣᱟ, ᱰᱟᱹᱱ ᱧᱩᱛᱩᱢ ᱛᱮᱯᱮ ᱠᱩᱴᱟᱹᱢ ᱜᱚᱡ ᱦᱚᱪᱚᱭᱮᱫ ᱠᱚᱣᱟ᱾ ᱟᱯᱮ ᱫᱚᱯᱮ ᱪᱤᱞᱤ ᱠᱟᱱᱟ? ᱟᱯᱮ ᱫᱚ ᱱᱤᱭᱟᱹ ᱠᱚ ᱪᱮᱱᱮᱞ ᱯᱷᱮᱱᱮᱞ ᱵᱟᱝ ᱪᱟᱞᱟᱣ ᱠᱟᱛᱮ ᱟᱯᱮ ᱫᱚ ᱪᱟᱞᱟᱜ ᱯᱮ ᱰᱟᱝᱨᱟ ᱜᱩᱯᱤ ᱵᱟᱲᱟ ᱠᱚᱯᱮ ᱱᱤᱛ ᱦᱚᱸ᱾ ᱟᱯᱮ ᱫᱚ ᱰᱟᱝᱨᱟ ᱜᱩᱯᱤ ᱨᱮᱱ ᱡᱳᱜᱽᱜᱚ ᱠᱟᱱᱟ ᱯᱮ᱾ ᱢᱤᱫᱴᱮᱱ ᱠᱟᱛᱷᱟ ᱵᱟᱠᱚ ᱢᱮᱱ ᱫᱟᱲᱮᱭᱟᱜ ᱠᱟᱱᱟ ᱡᱮ ᱰᱟᱹᱱ ᱵᱟᱹᱱᱩᱜ ᱠᱚᱣᱟ ᱢᱮᱱᱛᱮ ᱱᱩᱠᱩ ᱫᱚᱠᱚ ᱱᱟᱦᱟᱪᱟᱨᱮᱫ ᱠᱚᱣᱟ᱾ ᱟᱫᱚᱢ ᱦᱚᱲ ᱫᱚᱠᱚ ᱢᱮᱱᱫᱟ, "ᱵᱟᱝ, ᱯᱟᱥᱮᱡ ᱰᱟᱹᱱ ᱦᱮᱱᱟᱜ ᱠᱚᱜᱮᱭᱟ᱾" ᱟᱫᱚᱢ ᱦᱚᱲᱟᱜ ᱢᱟ ᱧᱮᱞ ᱠᱮᱫ ᱛᱟᱠᱚᱣᱟᱢ ᱵᱩᱲᱦᱤ ᱦᱚᱲ ᱠᱚᱠᱚ ᱨᱚᱲ ᱦᱚᱪᱚᱭᱮᱫ ᱠᱚᱣᱟ᱾ ᱵᱩᱲᱦᱤ ᱦᱚᱲ ᱫᱚ ᱩᱱᱤ ᱫᱚ ᱚᱞᱚᱜ ᱯᱟᱲᱦᱟᱜ ᱵᱟᱭ ᱵᱟᱲᱟᱭᱟ, ᱥᱤᱠᱠᱷᱟ ᱨᱮᱱᱟᱜ ᱟᱞᱚ ᱨᱮᱜᱮ ᱯᱟᱥᱮᱡ ᱵᱟᱭ ᱞᱮᱵᱮᱫ ᱠᱟᱱᱟ᱾ ᱩᱱᱤ ᱫᱚ ᱪᱮᱫ ᱮ ᱢᱮᱱᱟ? ᱡᱟᱭ ᱟᱸᱡᱚᱢ ᱟᱹᱜᱩ ᱠᱟᱫᱟ, ᱛᱟᱭ ᱜᱮ ᱢᱮᱱᱟ ᱡᱮ ᱰᱟᱹᱱ ᱦᱮᱱᱟᱜ ᱠᱚᱣᱟ ᱢᱮᱱᱛᱮ᱾ ᱠᱤᱱᱛᱩ ᱯᱨᱚᱢᱟᱱ ᱫᱟᱲᱮᱭᱟᱜ ᱠᱚ ᱡᱟᱦᱟᱸᱭ ᱡᱮ ᱰᱟᱹᱱ ᱦᱮᱱᱟᱜ ᱠᱚᱣᱟ ᱥᱮ ᱦᱚᱲ ᱠᱚ ᱡᱚᱢ ᱠᱟᱜ ᱠᱚᱣᱟ, ᱚᱱᱠᱟ ᱱᱤᱛ ᱯᱚᱨᱡᱚᱱᱛᱚ ᱯᱨᱚᱢᱟᱱ ᱠᱟᱱᱟ? ᱟᱪᱪᱷᱟ, ᱡᱟᱦᱟᱸᱭ ᱦᱚᱲ ᱠᱚ ᱡᱚᱢ ᱦᱚᱪᱚ ᱠᱟᱱᱟ ᱰᱟᱹᱱ ᱴᱷᱮᱡ, ᱩᱱᱠᱩ ᱞᱟᱹᱭ ᱯᱮᱥᱮ, ᱩᱱᱠᱩ ᱦᱚᱲ ᱛᱮᱠᱚ ᱯᱳᱥᱴᱢᱚᱨᱴᱮᱢ ᱦᱩᱭ ᱠᱟᱱ ᱜᱮᱭᱟ, ᱛᱟᱦᱞᱮ ᱩᱱᱤᱭᱟᱜ ᱠᱤᱰᱱᱤ ᱥᱮ ᱤᱱ ᱵᱚᱨᱚ ᱵᱟᱹᱱᱩᱜ ᱠᱟᱫᱟ, ᱚᱱᱠᱟᱱᱟᱜ ᱜᱷᱚᱴᱚᱱᱟ ᱜᱷᱚᱴᱟᱣ ᱠᱟᱱᱟ ᱠᱤ? ᱛᱟᱦᱞᱮ ᱰᱟᱹᱱ ᱡᱩᱫᱤ ᱢᱤᱫᱴᱮᱱ ᱦᱚᱲᱮ ᱡᱚᱢᱮ ᱠᱷᱟᱡ, ᱪᱮᱫ ᱮ ᱡᱚᱢ ᱠᱮᱫ ᱛᱟᱭᱟ? ᱵᱷᱤᱛᱨᱤ ᱵᱷᱤᱛᱨᱤ ᱛᱮ ᱡᱚᱢᱮ ᱠᱟᱱᱟ, ᱵᱷᱤᱛᱨᱤ ᱛᱮ ᱪᱮᱫ ᱮ ᱡᱚᱢ ᱠᱮᱫ ᱛᱟᱭᱟ ᱵᱚᱭᱦᱟ? ᱠᱤᱰᱱᱤ ᱡᱚᱢ ᱠᱮᱫ ᱛᱟᱭᱟ ᱥᱮ ᱤᱱ ᱵᱚᱨᱚ ᱡᱚᱢ ᱠᱮᱫ ᱛᱟᱭᱟ ᱥᱮ ᱪᱮᱫ ᱮ ᱡᱚᱢ ᱠᱮᱫ ᱛᱟᱭᱟ? ᱛᱟᱦᱞᱮ ᱩᱱᱤ ᱰᱟᱹᱱ ᱡᱚᱢ ᱦᱚᱲ ᱡᱩᱫᱤ ᱜᱚᱡ ᱠᱟᱛᱮ ᱡᱩᱫᱤ ᱯᱳᱥᱴᱢᱚᱨᱴᱮᱢ ᱮᱭᱟ ᱠᱚ, ᱛᱟᱦᱞᱮ ᱩᱱᱤᱭᱟᱜ ᱫᱚ ᱚᱱᱟ ᱠᱤᱰᱱᱤ ᱵᱟᱝ ᱛᱟᱦᱮᱱ ᱛᱟᱭᱟ ᱥᱮ ᱤᱱ ᱵᱚᱨᱚ ᱵᱟᱝ ᱛᱟᱦᱮᱱ ᱛᱟᱭᱟ? ᱚᱱᱮ ᱞᱟᱹᱭ ᱛᱟᱵᱚᱱ ᱯᱮᱥᱮ, ᱥᱯᱚᱥᱴᱚ ᱵᱷᱟᱥᱟᱛᱮ ᱞᱟᱹᱭ ᱯᱮ, ᱩᱱᱤ ᱫᱚ ᱨᱩᱣᱟᱹ ᱦᱟᱹᱥᱩ ᱛᱮᱭ ᱜᱚᱡ ᱠᱟᱱᱟ᱾ ᱨᱩᱣᱟᱹ ᱦᱚᱭᱛᱳ ᱩᱱᱠᱩᱣᱟᱜ ᱴᱟᱠᱟ ᱯᱚᱭᱥᱟ ᱵᱟᱹᱱᱩᱜ ᱛᱟᱠᱚᱣᱟ, ᱰᱟᱠᱛᱟᱨ ᱴᱷᱮᱱ ᱦᱟᱥᱯᱟᱛᱟᱞ ᱵᱟᱠᱚ ᱤᱫᱤ ᱞᱮᱫᱮᱭᱟ, ᱢᱚᱸᱡᱽ ᱛᱮ ᱵᱟᱠᱚ ᱪᱤᱠᱤᱛᱥᱟ ᱦᱚᱪᱚ ᱫᱟᱲᱮᱭᱟᱫᱮᱭᱟ, ᱚᱱᱟ ᱠᱷᱟᱹᱛᱤᱨ ᱫᱚ ᱮᱴᱟᱜ ᱦᱚᱲ ᱪᱮᱫᱟᱜ ᱮᱢ ᱫᱳᱥᱮᱭᱟ? ᱥᱟᱫᱷᱟᱨᱚᱱ ᱱᱚᱞᱮᱡᱽ ᱮᱛᱚ ᱟᱵᱚᱣᱟᱜ ᱦᱚᱸᱜᱼᱚ ᱱᱚᱝᱠᱟ ᱢᱤᱫᱴᱮᱱ ᱚᱵᱚᱥᱛᱷᱟ ᱨᱮ ᱮᱠᱷᱚᱱᱳ ᱦᱮᱱᱟᱜ ᱠᱟᱫᱟ᱾ ᱱᱤᱭᱟᱹ ᱵᱷᱤᱰᱤᱭᱳ ᱵᱮᱱᱟᱣ ᱨᱮᱱᱟᱜ ᱢᱮᱱ ᱢᱟᱠᱥᱟᱫ ᱫᱚ ᱦᱩᱭᱩᱜ ᱠᱟᱱ ᱛᱤᱧᱟ, ᱱᱤᱭᱟᱹ ᱰᱟᱹᱱ ᱧᱩᱛᱩᱢ ᱛᱮ ᱦᱚᱸᱜᱼᱚᱭ ᱡᱮ ᱜᱚᱡ ᱜᱚᱯᱚᱡ ᱪᱟᱞᱟᱜ ᱠᱟᱱ ᱱᱤᱭᱟᱹ ᱟᱵᱚ ᱫᱤᱥᱚᱢ ᱨᱮ, ᱚᱱᱮ ᱠᱚ ᱡᱟᱛᱮ ᱵᱚᱱᱫᱚ ᱦᱚᱪᱚ ᱜᱮ᱾ ᱡᱟᱦᱟᱸ ᱨᱮᱜᱮ ᱱᱚᱝᱠᱟ ᱯᱮ ᱧᱮᱞ ᱧᱟᱢᱟ ᱡᱮ ᱰᱟᱹᱱ ᱧᱩᱛᱩᱢ ᱛᱮ ᱦᱚᱲ ᱠᱚ ᱫᱟᱞᱮᱫ ᱠᱚᱣᱟ ᱠᱚ ᱥᱮ ᱩᱱᱠᱩ ᱠᱚ ᱚᱛᱛᱟᱪᱟᱨᱮᱫ ᱠᱚᱣᱟ, ᱟᱯᱮ ᱫᱚ ᱯᱨᱚᱛᱷᱚᱢ ᱨᱮᱜᱮ ᱡᱟᱦᱟᱸᱭ ᱦᱟᱸᱜ ᱠᱚ ᱩᱱᱠᱩ ᱠᱚ ᱰᱟᱹᱱ ᱠᱚ ᱪᱷᱟᱹᱴᱭᱟᱹᱨᱮᱫ ᱠᱚ, ᱩᱱᱠᱩ ᱦᱟᱹᱱᱠᱩᱴᱟᱜ ᱜᱮ ᱥᱟᱵ ᱠᱚᱯᱮ᱾ ᱡᱟᱦᱟᱸᱭ ᱠᱚ ᱫᱟᱞ ᱦᱚᱪᱚᱜ ᱠᱟᱱ ᱰᱟᱹᱱ ᱧᱩᱛᱩᱢ ᱛᱮ, ᱩᱱᱠᱩ ᱫᱚ ᱵᱟᱝ᱾ ᱡᱟᱦᱟᱸᱭ ᱠᱚᱠᱚ ᱢᱮᱱᱫᱟ ᱡᱮ ᱱᱩᱠᱩ ᱫᱚᱠᱚ ᱰᱟᱹᱱ ᱠᱟᱱᱟ, ᱟᱨ ᱫᱚᱨᱠᱟᱨ ᱦᱩᱭᱩᱜ ᱠᱷᱟᱡ ᱛᱷᱟᱱᱟ ᱯᱩᱞᱤᱥ ᱡᱤᱢᱟᱹ ᱟᱠᱚ ᱯᱮ᱾ ᱢᱤᱫᱴᱮᱱ ᱥᱟᱫᱷᱟᱨᱚᱱ ᱱᱚᱞᱮᱡᱽ, ᱢᱤᱫᱴᱮᱱ ᱟᱛᱳ ᱨᱮ ᱡᱚᱛᱚᱠᱷᱚᱱ ᱢᱤᱫᱴᱮᱱ ᱢᱟᱹᱡᱷᱤ ᱦᱟᱲᱟᱢ ᱵᱟᱭ ᱵᱤᱪᱟᱹᱨᱟ ᱡᱮ ᱱᱩᱭ ᱫᱚ ᱫᱳᱥᱤ ᱠᱟᱱᱟ ᱢᱮᱱᱛᱮ, ᱛᱚᱛᱚᱠᱷᱚᱱ ᱩᱱᱤ ᱵᱟᱠᱚ ᱢᱮᱱᱟ ᱡᱮ ᱱᱩᱭ ᱤᱭᱟᱹ ᱠᱟᱫᱟ, ᱫᱳᱥ ᱠᱟᱫᱟᱭ ᱥᱮ ᱜᱷᱟᱹᱴᱛᱤ ᱠᱟᱫᱟ᱾ ᱥᱮ ᱟᱫᱟᱞᱚᱛ ᱨᱮᱦᱚᱸ ᱡᱚᱛᱚᱠᱷᱚᱱ ᱢᱤᱫ ᱦᱚᱲ ᱯᱨᱚᱢᱟᱱᱚᱜᱼᱟ ᱥᱮ ᱵᱤᱪᱟᱹᱨ ᱵᱟᱝ ᱦᱩᱭᱩᱜ ᱛᱟᱭᱟ, ᱛᱚᱛᱚᱠᱷᱚᱱ ᱫᱚ ᱵᱟᱢ ᱢᱮᱱ ᱫᱟᱲᱮᱭᱟᱜᱼᱟ ᱱᱩᱭ ᱤᱭᱟᱹ ᱠᱟᱱᱟ, ᱱᱩᱭ ᱫᱳᱥᱤ ᱠᱟᱱᱟ ᱥᱮ ᱟᱥᱟᱢᱤ ᱠᱟᱱᱟ᱾ ᱱᱩᱭ ᱢᱟ ᱟᱹᱣᱨᱤ ᱫᱳᱥ ᱨᱮᱜᱮ ᱮᱠᱫᱚᱢ ᱠᱚ ᱤᱭᱟᱹ ᱠᱮᱫᱮ, ᱰᱟᱹᱱ ᱠᱚ ᱤᱭᱟᱹ ᱠᱮᱫᱮ᱾ ᱩᱱᱠᱤᱱ ᱯᱟᱥᱮ ᱧᱤᱫᱟᱹ ᱪᱮᱫ ᱠᱟᱨᱚᱱ ᱛᱮᱠᱤᱱ ᱡᱷᱩᱜᱽᱲᱟ ᱞᱮᱱ ᱥᱮ ᱪᱮᱫ ᱠᱟᱨᱚᱱ ᱛᱮᱠᱚ ᱡᱷᱩᱜᱽᱲᱟ ᱟᱠᱟᱱ, ᱩᱱᱤ ᱢᱤᱫ ᱦᱚᱲᱮ ᱢᱮᱱ ᱠᱮᱫᱟ, "ᱱᱩᱭ ᱰᱟᱹᱱ ᱞᱮ ᱥᱟᱵ ᱠᱟᱜ ᱠᱚᱣᱟ", ᱵᱟᱥ ᱡᱚᱛᱚ ᱦᱚᱲ ᱟᱛᱳ ᱨᱮᱱ ᱦᱚᱲ ᱫᱩᱨᱩᱢ ᱫᱩᱨᱩᱢ ᱠᱚ ᱫᱟᱹᱲ ᱠᱮᱫᱟ᱾ ᱵᱮᱪᱟᱨᱟ ᱠᱚ ᱫᱟᱞ ᱯᱷᱩᱞᱟᱹᱣ ᱵᱟᱲᱟ ᱠᱟᱜ ᱠᱚᱣᱟ᱾ ᱟᱹᱰᱤ ᱦᱟᱦᱟᱲᱟ ᱜᱮ ᱟᱹᱭᱠᱟᱹᱜᱼᱟ ᱱᱤᱭᱟᱹ ᱡᱩᱜᱽ ᱨᱮ ᱛᱟᱦᱮᱸ ᱠᱟᱛᱮ ᱱᱤᱭᱟᱹ ᱠᱚ ᱡᱤᱱᱤᱥ ᱧᱮᱞ ᱠᱟᱛᱮ, ᱚᱱᱟ ᱵᱤᱥᱮᱥ ᱠᱚᱨᱮ ᱟᱵᱚ ᱥᱟᱱᱛᱟᱲ ᱥᱚᱢᱟᱡᱽ ᱨᱮ ᱯᱨᱚᱪᱟᱨ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱰᱟᱹᱱ ᱵᱚᱞᱮ ᱠᱳᱱᱳ ᱡᱤᱱᱤᱥ ᱥᱮ ᱠᱳᱱᱳ ᱯᱚᱫᱟᱨᱛᱷᱚ ᱥᱮ ᱠᱳᱱᱳ ᱵᱟᱹᱲᱤᱡ ᱥᱚᱠᱛᱤ ᱥᱮ ᱠᱳᱱᱳ ᱵᱟᱹᱲᱤᱡ ᱵᱚᱸᱜᱟ ᱧᱩᱛᱩᱢ ᱛᱮ ᱪᱤᱞᱤ ᱜᱮ ᱵᱟᱹᱱᱩᱜ ᱠᱚᱣᱟ᱾ ᱥᱟᱯᱷᱟ ᱠᱟᱛᱷᱟ ᱢᱮᱱ ᱦᱩᱭᱩᱜ ᱛᱟᱵᱚᱱᱟ, ᱟᱵᱚ ᱰᱟᱹᱱ ᱧᱩᱛᱩᱢ ᱛᱮ ᱪᱤᱞᱤ ᱜᱮ ᱵᱟᱹᱱᱩᱜ ᱠᱚᱣᱟ᱾ ᱰᱟᱹᱱ ᱧᱩᱛᱩᱢ ᱛᱮᱫᱚ ᱠᱷᱟᱹᱞᱤ ᱢᱤᱫ ᱥᱨᱮᱱᱤ ᱨᱮᱱ ᱨᱮᱸᱜᱮᱡ ᱱᱟᱪᱟᱨ ᱦᱚᱲ, ᱡᱟᱦᱟᱸᱭ ᱠᱚᱣᱟᱜ ᱩᱱᱟᱹᱜ ᱠᱷᱚᱢᱚᱛᱟ ᱵᱟᱹᱱᱩᱜ ᱛᱟᱠᱚᱣᱟ ᱥᱮ ᱡᱟᱦᱟᱸᱭ ᱠᱚ ᱩᱱᱟᱹᱜ ᱴᱟᱠᱟ ᱯᱚᱭᱥᱟ ᱥᱮ ᱢᱮᱱ ᱥᱟᱯᱳᱨᱴ ᱥᱮ ᱥᱟᱭᱤᱰ ᱠᱷᱚᱱ ᱦᱚᱲ ᱵᱟᱹᱱᱩᱜ ᱠᱚᱛᱟ ᱠᱚᱣᱟ, ᱩᱱᱠᱩ ᱜᱮ ᱮᱠᱢᱟᱛᱨᱚ ᱠᱚ ᱱᱟᱦᱟᱪᱟᱨ ᱦᱚᱪᱚᱜᱼᱟ᱾ ᱢᱤᱫᱴᱮᱱ ᱮᱢᱮᱞᱮ ᱥᱮ ᱮᱢᱯᱤ ᱡᱟᱦᱟᱸᱭ ᱛᱤᱸᱜᱩ ᱟᱠᱟᱱᱟ ᱟᱵᱚ ᱟᱹᱫᱤᱵᱟᱹᱥᱤ ᱠᱚ ᱢᱚᱫᱽᱫᱷᱮ ᱨᱮ, ᱩᱱᱤ ᱰᱟᱹᱱ ᱧᱩᱛᱩᱢ ᱛᱮ ᱢᱟᱥᱮ ᱫᱟᱞ ᱞᱟᱜᱟᱭ ᱯᱮ, ᱵᱟᱝ ᱡᱩᱫᱤ ᱞᱮᱦᱮᱨ ᱞᱮᱦᱮᱨ ᱠᱚ ᱪᱤᱰᱤᱨ ᱦᱚᱪᱚ ᱟᱠᱟᱫ ᱯᱮ᱾ ᱢᱤᱫᱴᱮᱱ ᱟᱵᱚᱨᱮᱱ ᱦᱚᱸᱛᱚ ᱟᱭᱢᱟ ᱢᱚᱱᱛᱨᱤ ᱦᱮᱱᱟᱜ ᱠᱚᱣᱟ, ᱦᱚᱲ ᱢᱚᱱᱛᱨᱤ ᱦᱮᱱᱟᱜ ᱠᱚᱣᱟ, ᱢᱟᱥᱮ ᱩᱱᱠᱩ ᱰᱟᱹᱱ ᱧᱩᱛᱩᱢ ᱛᱮ ᱮᱥᱮᱫ ᱠᱚᱯᱮ ᱟᱨ ᱫᱟᱞ ᱠᱚᱯᱮ, ᱱᱚᱝᱠᱟ ᱠᱷᱚᱢᱚᱛᱟ ᱵᱟᱹᱱᱩᱜ ᱛᱟᱯᱮᱭᱟ, ᱛᱚᱠᱷᱚᱱ ᱫᱚ ᱚᱱᱟ ᱵᱷᱩᱜᱟᱹᱜ ᱨᱮᱯᱮ ᱵᱚᱞᱚ ᱪᱩᱴᱧᱟᱹ ᱞᱮᱠᱟ᱾ ᱟᱨ ᱱᱩᱠᱩ ᱥᱟᱫᱷᱟᱨᱚᱱ ᱧᱮᱞᱮᱫ ᱠᱚᱯᱮ ᱟᱹᱰᱤ ᱨᱮᱸᱜᱮᱡ ᱱᱟᱪᱟᱨ ᱦᱚᱲ, ᱱᱩᱠᱩ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ, ᱚᱱᱟᱛᱮ ᱰᱟᱹᱱ ᱧᱩᱛᱩᱢ ᱛᱮ ᱫᱟᱞᱮᱫ ᱠᱚᱣᱟ ᱛᱚ᱾ ᱟᱯᱮ ᱞᱟᱹᱜᱤᱫ ᱦᱚᱸ ᱵᱮᱵᱚᱥᱛᱷᱟ ᱦᱩᱭᱩᱜ ᱠᱟᱱᱟ᱾ ᱱᱩᱠᱩ ᱦᱟᱸᱜ ᱡᱟᱦᱟᱸᱭ ᱰᱟᱹᱱ ᱧᱩᱛᱩᱢ ᱛᱮᱯᱮ ᱫᱟᱞ ᱠᱟᱜ ᱠᱚᱣᱟ, ᱱᱤᱛᱚᱜ ᱫᱚ ᱛᱷᱟᱱᱟ ᱯᱩᱞᱤᱥ ᱪᱟᱞᱟᱣ ᱠᱟᱱᱟ, ᱱᱤᱛᱚᱜ ᱦᱚᱸ ᱟᱥᱚᱞ ᱰᱟᱹᱱ ᱫᱚ ᱠᱳᱨᱴ ᱤᱭᱟᱹ ᱨᱮᱯᱮ, ᱡᱮᱞ ᱠᱷᱟᱱᱟ ᱨᱮᱯᱮ ᱧᱮᱞ ᱧᱟᱢ ᱠᱚᱣᱟ ᱯᱮ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱨᱚᱪᱟᱨ ᱛᱟᱵᱚᱱ ᱯᱮ, ᱪᱮᱫᱟᱜ ᱥᱮ ᱱᱤᱭᱟᱹ ᱰᱟᱹᱱ ᱧᱩᱛᱩᱢ ᱛᱮ ᱥᱮ ᱰᱟᱹᱱ ᱛᱷᱚᱠᱢᱟ ᱮᱢ ᱠᱟᱛᱮ ᱱᱚᱜᱼᱚᱭ ᱡᱮ ᱟᱹᱛᱩ ᱫᱤᱥᱚᱢ ᱨᱮᱱ ᱨᱮᱸᱜᱮᱡ ᱱᱟᱪᱟᱨ ᱦᱚᱲ ᱠᱚ ᱫᱟᱞ ᱦᱚᱪᱚᱜ ᱠᱟᱱ ᱠᱚ, ᱛᱚᱞ ᱦᱚᱪᱚᱜ ᱠᱟᱱ ᱠᱚ, ᱠᱩᱴᱟᱹᱢ ᱜᱚᱡ ᱦᱚᱪᱚᱜ ᱠᱟᱱ ᱠᱚ, ᱱᱤᱭᱟᱹ ᱨᱮᱱᱟᱜ ᱫᱚ ᱯᱨᱚᱛᱤᱵᱟᱫ ᱡᱚᱛᱚ ᱦᱚᱲ ᱜᱮ ᱞᱟᱹᱠᱛᱤ ᱦᱮᱱᱟᱜ ᱛᱟᱵᱚᱱᱟ᱾ ᱟᱢᱟᱜ ᱦᱚᱸ ᱞᱟᱹᱠᱛᱤ ᱦᱮᱱᱟᱜᱼᱟ, ᱤᱧᱟᱹᱜ ᱦᱚᱸ ᱞᱟᱹᱠᱛᱤ ᱦᱮᱱᱟᱜ ᱠᱟᱫᱟ᱾ ᱛᱟᱛᱮ ᱟᱢᱮᱢ ᱚᱞᱚᱜ ᱯᱟᱲᱦᱟᱜ ᱠᱟᱱ ᱟᱨ ᱥᱤᱠᱠᱷᱤᱛᱚ ᱜᱮᱭᱟᱢ, ᱛᱟᱛᱮ ᱢᱩᱨᱠᱷᱚ ᱜᱮ, ᱚᱱᱟ ᱫᱚ ᱠᱚ ᱡᱟᱭ ᱟᱥᱮ ᱱᱟ᱾ ᱢᱤᱫᱴᱮᱱ ᱠᱟᱛᱷᱟ ᱜᱮ ᱡᱚᱛᱚ ᱦᱚᱲ ᱢᱮᱱ ᱦᱩᱭᱩᱜ ᱛᱟᱵᱚᱱᱟ, ᱰᱟᱹᱱ ᱵᱟᱠᱚ ᱛᱟᱦᱮᱸ ᱠᱟᱱᱟ, ᱵᱟᱹᱱᱩᱜ ᱠᱚᱣᱟ᱾ ᱪᱮᱫᱟᱜ ᱥᱮ ᱰᱟᱹᱱ ᱧᱩᱛᱩᱢ ᱛᱮ ᱱᱤᱛ ᱦᱚᱸ ᱵᱟᱠᱚ ᱯᱨᱚᱢᱟᱱ ᱫᱟᱲᱮ ᱠᱟᱫᱟ ᱚᱠᱚᱭ ᱜᱮ ᱡᱮ ᱰᱟᱹᱱ ᱠᱟᱱᱟ ᱠᱚ ᱢᱮᱱᱛᱮ ᱥᱮ ᱠᱚ ᱡᱚᱢ ᱦᱚᱪᱚᱜ ᱠᱟᱱᱟ᱾ ᱱᱤᱭᱟᱹ ᱫᱚ ᱧᱮᱞ ᱧᱟᱢ ᱫᱟᱵᱚᱱ, ᱱᱤᱭᱟᱹ ᱟᱭᱢᱟ ᱥᱮᱫᱟᱭ ᱠᱷᱚᱱ ᱵᱚᱱ ᱧᱮᱞ ᱟᱹᱜᱩ ᱠᱟᱫᱟ, ᱟᱨ ᱱᱤᱛᱚᱜ ᱦᱚᱸ ᱧᱮᱞ ᱛᱮᱜᱮ ᱦᱮᱱᱟᱜ ᱵᱚᱱᱟ ᱥᱳᱥᱟᱞ ᱢᱤᱰᱤᱭᱟ ᱨᱮᱱᱟᱜ ᱡᱩᱜᱽ ᱨᱮ᱾ ᱠᱷᱟᱹᱞᱤ ᱰᱟᱹᱱ ᱛᱚᱠᱢᱟ ᱮᱢ ᱠᱟᱛᱮ ᱢᱤᱫ ᱥᱨᱮᱱᱤ ᱨᱮᱱ ᱨᱮᱸᱜᱮᱡ ᱱᱟᱪᱟᱨ ᱦᱚᱲ ᱠᱚᱠᱚ ᱫᱟᱞ ᱦᱚᱪᱚᱜ ᱠᱟᱱᱟ, ᱚᱛᱛᱟᱪᱟᱨ ᱦᱚᱪᱚᱜ ᱠᱟᱱᱟ ᱠᱚ᱾ ᱱᱤᱛ ᱦᱟᱹᱵᱤᱡ ᱛᱮ ᱚᱠᱚᱭᱴᱟᱜ ᱚᱡᱷᱟ ᱜᱮ ᱵᱟᱭ ᱯᱨᱚᱢᱟᱱ ᱫᱟᱲᱮ ᱠᱟᱫᱟ, ᱥᱮ ᱚᱠᱚᱭᱴᱟᱜ ᱜᱩᱨᱩ ᱯᱩᱨᱠᱷᱟᱹ ᱜᱮ ᱵᱟᱠᱚ ᱯᱨᱚᱢᱟᱱ ᱫᱟᱲᱮ ᱠᱟᱫᱟ ᱡᱮ ᱱᱩᱠᱩ ᱠᱚ ᱰᱟᱹᱱ ᱠᱟᱱᱟ ᱥᱮ ᱰᱟᱹᱱ ᱠᱟᱱᱟ ᱢᱮᱱᱛᱮ, ᱮᱠᱪᱩᱭᱟᱞᱤ ᱰᱟᱹᱱ ᱠᱟᱱᱟ ᱠᱚ ᱢᱮᱱᱛᱮ᱾ ᱛᱟᱦᱚᱞᱮ ᱡᱩᱫᱤ ᱡᱟᱦᱟᱸᱭ ᱚᱱᱠᱟ ᱯᱨᱚᱢᱟᱱ ᱨᱮᱱᱟᱜ ᱠᱷᱚᱢᱚᱛᱟ ᱦᱮᱱᱟᱜ ᱛᱟᱯᱮ, ᱥᱮ ᱡᱟᱦᱟᱸᱭ ᱯᱮ ᱢᱮᱱᱫᱟ ᱡᱮ ᱦᱮᱸ ᱰᱟᱹᱱ ᱦᱮᱱᱟᱜ ᱠᱚ ᱜᱮᱭᱟ, ᱡᱩᱫᱤ ᱢᱚᱡᱽ ᱵᱚᱸᱜᱟ ᱠᱚ ᱛᱟᱦᱮᱱ ᱠᱷᱟᱡ ᱛᱟᱦᱚᱞᱮ ᱵᱟᱹᱲᱤᱡ ᱵᱚᱸᱜᱟ ᱦᱚᱸ ᱦᱮᱱᱟᱜ ᱠᱚᱣᱟ, ᱩᱱᱠᱩ ᱯᱨᱚᱢᱟᱱ ᱯᱮ ᱟᱜᱮ, ᱛᱟᱨᱯᱚᱨ ᱰᱟᱹᱱ ᱛᱚᱠᱢᱟ ᱯᱮ ᱮᱢᱟ ᱠᱚᱣᱟ᱾ ᱵᱮᱜᱚᱨ ᱯᱨᱚᱢᱟᱱ ᱛᱮᱫᱚ ᱛᱤᱥ ᱦᱚᱸ ᱵᱟᱯᱮ ᱢᱮᱱ ᱫᱟᱲᱮᱭᱟᱜᱼᱟ ᱡᱮ ᱰᱟᱹᱱ ᱦᱮᱱᱟᱜ ᱠᱚᱣᱟ᱾ ᱢᱚᱡᱽ ᱡᱤᱱᱤᱥ ᱛᱟᱦᱮᱱ ᱠᱷᱟᱡ ᱜᱮ ᱚᱱᱟ ᱨᱮᱱᱟᱜ ᱵᱟᱹᱲᱤᱡ ᱡᱤᱱᱤᱥ ᱦᱚᱸ ᱛᱟᱦᱮᱱᱟ, ᱚᱱᱠᱟ ᱛᱚᱠᱢᱟ ᱮᱢ ᱠᱟᱛᱮ᱾ ᱥᱮ ᱢᱚᱡᱽ ᱵᱚᱸᱜᱟ ᱡᱩᱫᱤᱢ ᱯᱟᱹᱛᱭᱟᱹᱣ ᱠᱚ ᱠᱷᱟᱡ ᱵᱟᱹᱲᱤᱡ ᱵᱚᱸᱜᱟ ᱦᱚᱸ ᱯᱟᱹᱛᱭᱟᱹᱣ ᱠᱚ ᱦᱩᱭᱩᱜ ᱛᱟᱢᱟ, ᱱᱤᱭᱟᱹ ᱫᱚ ᱠᱳᱱᱳ ᱠᱟᱛᱷᱟ ᱫᱚ ᱵᱟᱝ ᱠᱟᱱᱟ᱾ ᱥᱮ ᱢᱚᱡᱽ ᱵᱚᱸᱜᱟ ᱵᱩᱨᱩ ᱡᱩᱫᱤ ᱦᱮᱱᱟᱜ ᱠᱚ ᱠᱷᱟᱡ, ᱛᱟᱦᱞᱮ ᱵᱟᱹᱲᱤᱡ ᱵᱚᱸᱜᱟ ᱵᱩᱨᱩ ᱦᱚᱸᱠᱚ ᱛᱟᱦᱮᱱᱟ, ᱚᱱᱠᱟᱱᱟᱜ ᱫᱚ ᱠᱟᱛᱷᱟ ᱫᱚ ᱵᱟᱝ ᱠᱟᱱᱟ᱾ ᱵᱚᱸᱜᱟ ᱵᱩᱨᱩ ᱫᱚ ᱟᱵᱚ ᱨᱟᱹᱠᱷᱤ ᱡᱚᱜᱟᱣ ᱥᱮ ᱟᱵᱚ ᱢᱚᱡᱽ ᱰᱟᱦᱟᱨ ᱛᱮ ᱤᱫᱤ ᱵᱚᱱ ᱞᱟᱹᱜᱤᱫ, ᱟᱵᱚ ᱥᱩᱞᱩᱠ ᱨᱮ ᱛᱟᱦᱮᱸ ᱦᱚᱪᱚ ᱵᱚᱱ ᱞᱟᱹᱜᱤᱫ ᱠᱟᱱᱟ ᱠᱚ᱾ ᱵᱟᱹᱲᱤᱡ ᱵᱚᱸᱜᱟ ᱵᱩᱨᱩ ᱠᱚ ᱛᱟᱦᱮᱱᱟ, ᱚᱱᱠᱟᱱᱟᱜ ᱫᱚ ᱠᱳᱱᱳ ᱠᱟᱛᱷᱟ ᱵᱟᱝ ᱠᱟᱱᱟ᱾ ᱡᱮ ᱢᱚᱡᱽ ᱵᱚᱸᱜᱟ ᱵᱩᱨᱩᱧ ᱯᱟᱹᱛᱭᱟᱹᱣ ᱠᱚᱛᱮ ᱵᱟᱹᱲᱤᱡ ᱵᱚᱸᱜᱟ ᱵᱩᱨᱩ ᱦᱚᱸ ᱯᱟᱹᱛᱭᱟᱹᱣ ᱠᱚ ᱦᱩᱭᱩᱜᱼᱟ, ᱚᱱᱠᱟᱱᱟᱜ ᱠᱟᱛᱷᱟ ᱦᱚᱸ ᱵᱟᱹᱱᱩᱜᱼᱟ᱾ ᱟᱢ ᱜᱚᱜᱚ ᱟᱢ ᱵᱟᱵᱟ ᱛᱟᱹᱠᱤᱱ ᱢᱚᱡᱽ ᱜᱮᱭᱟ ᱠᱤᱱ, ᱢᱚᱡᱽ ᱦᱮᱱᱟᱜ ᱠᱤᱱ ᱛᱮ ᱵᱟᱹᱲᱤᱡ ᱟᱢ ᱜᱚᱜᱚ ᱟᱢ ᱵᱟᱵᱟ ᱦᱮᱱᱟᱜ ᱠᱤᱱᱟ? ᱢᱚᱡᱽ ᱟᱢ ᱵᱟᱵᱟ ᱦᱮᱱᱟᱭᱟ, ᱛᱟᱦᱞᱮ ᱵᱟᱹᱲᱤᱡ ᱟᱢ ᱵᱟᱵᱟ ᱦᱚᱸᱭ ᱛᱟᱦᱮᱱᱟ? ᱠᱟᱛᱷᱟ ᱫᱚ ᱚᱸᱰᱮ ᱦᱩᱭᱩᱜ ᱠᱟᱱᱟ ᱜᱟᱛᱮ ᱠᱚ, ᱵᱩᱡᱷᱟᱹᱣ ᱨᱮᱱᱟᱜ ᱠᱟᱛᱷᱟ᱾ ᱟᱨ ᱱᱩᱠᱩ ᱦᱟᱸᱜ ᱡᱟᱦᱟᱸᱭ ᱟᱵᱚᱨᱮᱱ ᱥᱳᱥᱟᱞ ᱢᱤᱰᱤᱭᱟ ᱨᱮᱠᱚ, ᱡᱟᱦᱟᱸᱭ ᱦᱟᱸᱜ ᱥᱳᱥᱟᱞ ᱢᱤᱰᱤᱭᱟ ᱨᱮ ᱵᱤᱵᱷᱤᱱᱱᱚ ᱪᱮᱱᱮᱞ ᱠᱚᱠᱚ ᱪᱟᱞᱟᱜ ᱠᱟᱱᱟ, ᱱᱩᱠᱩ ᱦᱚᱸ ᱢᱟᱨᱮ ᱵᱷᱤᱰᱤᱭᱳ ᱠᱚ ᱵᱮᱱᱟᱣ ᱮᱫᱟ, ᱮᱢᱚᱱ ᱵᱷᱟᱵᱮ ᱠᱚ ᱨᱚᱲ ᱮᱫᱟ ᱡᱮ ᱟᱢ ᱚᱱᱟ ᱠᱚ ᱴᱚᱯᱤᱠ ᱱᱤᱭᱮ ᱵᱟᱢ ᱪᱚᱨᱪᱟᱭ ᱞᱟᱹᱜᱤᱫᱚᱜ ᱨᱮᱦᱚᱸ ᱪᱚᱨᱪᱟᱭ ᱛᱮᱜᱮ ᱦᱩᱭᱩᱜ ᱛᱟᱢᱟ᱾ ᱠᱟᱨᱚᱱ ᱩᱱᱠᱩ ᱥᱤᱠᱠᱷᱤᱛᱚ ᱠᱚ ᱞᱟᱹᱜᱤᱫ ᱦᱚᱸ ᱟᱵᱟᱨ ᱢᱟᱥᱴᱟᱨ ᱞᱟᱜᱟᱜᱼᱟ᱾ ᱚᱱᱛᱚᱛᱚ ᱛᱷᱚᱲᱟ ᱜᱟᱱ ᱚᱞᱚᱜ ᱯᱟᱲᱦᱟᱜ ᱠᱟᱛᱮ ᱱᱚᱣᱟ ᱠᱚ ᱡᱤᱱᱤᱥ ᱫᱚ ᱪᱟᱞᱟᱣ ᱛᱟᱵᱚᱱ ᱯᱮ᱾ ᱩᱱᱟᱹᱜ ᱜᱟᱱ ᱯᱷᱚᱞᱳᱣᱟᱨ ᱟᱯᱮ ᱠᱚ ᱯᱟᱸᱡᱟᱭᱮᱫ ᱯᱮᱭᱟ, ᱟᱯᱮᱭᱟᱜ ᱠᱟᱛᱷᱟ ᱠᱚ ᱟᱸᱡᱚᱢ ᱮᱫᱟ, ᱟᱯᱮᱭᱟᱜ ᱠᱟᱛᱷᱟ ᱛᱮᱠᱚ ᱩᱫᱵᱩᱫᱽᱫᱷᱚᱜ ᱠᱟᱱᱟ, ᱟᱯᱮᱭᱟᱜ ᱠᱟᱛᱷᱟ ᱠᱚ ᱟᱭᱢᱟ ᱠᱤᱪᱷᱩ ᱥᱤᱠᱠᱷᱟ ᱠᱚ ᱧᱟᱢ ᱮᱫᱟ᱾ ᱩᱱᱠᱩ ᱚᱱᱛᱚᱛᱚ ᱵᱟᱹᱲᱤᱡ ᱥᱟᱸᱫᱮᱥ ᱛᱚ ᱟᱞᱚᱯᱮ ᱮᱢᱟ ᱠᱚᱣᱟ᱾ ᱵᱟᱝ, ᱤᱧ ᱫᱚᱧ ᱯᱟᱹᱛᱭᱟᱹᱜ ᱠᱟᱱ ᱜᱮᱭᱟ, ᱯᱟᱥᱮᱡ ᱦᱮᱱᱟᱜ ᱠᱚᱣᱟ᱾ ᱢᱟ, ᱱᱤᱭᱟᱹ ᱫᱚ ᱚᱠᱟ ᱞᱮᱠᱟᱱ ᱠᱟᱛᱷᱟ ᱦᱩᱭᱱᱟ ᱦᱳ? ᱟᱢ ᱵᱟᱢ ᱵᱟᱰᱟᱭᱟ, ᱵᱟᱰᱟᱭ ᱡᱚᱝ ᱢᱮ ᱡᱮ ᱰᱟᱹᱱ ᱵᱚᱸᱜᱟ ᱦᱮᱱᱟᱜ ᱠᱚᱣᱟ ᱥᱮ ᱵᱟᱹᱱᱩᱜ ᱠᱚᱣᱟ᱾ ᱰᱟᱹᱱ ᱫᱚ ᱢᱤᱫᱴᱮᱱ ᱛᱚᱠᱢᱟ ᱠᱟᱱᱟ, ᱥᱮᱫᱟᱭ ᱠᱷᱚᱱ ᱜᱮ ᱚᱱᱟ ᱫᱚ ᱦᱮᱡ ᱟᱠᱟᱱᱟ᱾ ᱥᱮᱫᱟᱭ ᱨᱮᱦᱚᱸ ᱵᱟᱝ ᱯᱨᱚᱢᱟᱱ ᱠᱟᱱᱟ, ᱱᱤᱛᱚᱜ ᱨᱮᱦᱚᱸ ᱯᱨᱚᱢᱟᱱ ᱵᱟᱝ ᱦᱩᱭᱩᱜᱼᱟ᱾ ᱠᱟᱨᱚᱱ ᱚᱱᱟ ᱫᱚ ᱰᱟᱹᱱ ᱵᱚᱞᱮ ᱠᱳᱱᱳ ᱡᱤᱱᱤᱥ ᱥᱮ ᱯᱚᱫᱟᱨᱛᱷᱚ ᱥᱮ ᱠᱳᱱᱳ ᱢᱟᱹᱱᱢᱤ ᱥᱮ ᱠᱳᱱᱳ ᱯᱨᱮᱛᱟᱛᱢᱟ ᱥᱮ ᱱᱩᱠᱩ ᱦᱟᱸᱜ ᱵᱚᱸᱜᱟ ᱵᱩᱨᱩ ᱪᱤᱞᱤ ᱜᱮ ᱵᱟᱹᱱᱩᱜ ᱠᱚᱣᱟ᱾ ᱢᱮᱱ ᱠᱟᱛᱷᱟ ᱫᱚ ᱦᱩᱭᱩᱜ ᱠᱟᱱᱟ, ᱟᱫᱚ ᱵᱟᱝ, ᱢᱤᱫᱴᱮᱱ ᱱᱟᱦᱟᱪᱟᱨ ᱨᱮᱱᱟᱜ, ᱢᱤᱫᱴᱮᱱ ᱦᱚᱲ ᱪᱮᱛᱟᱱ ᱨᱮ ᱤᱧ ᱚᱛᱛᱟᱪᱟᱨ ᱪᱤᱠᱟᱛᱤᱧ ᱪᱟᱞᱟᱣᱟ, ᱩᱱᱤ ᱪᱤᱠᱟᱛᱤᱧ ᱠᱩᱴᱟᱹᱢ ᱜᱚᱡᱮᱭᱟ, ᱩᱱᱤᱭᱟᱜ ᱡᱚᱢᱤ ᱦᱟᱥᱟ ᱪᱤᱠᱟᱛᱤᱧ ᱫᱚᱠᱷᱚᱞ ᱛᱟᱭᱟ, ᱩᱱᱤ ᱪᱮᱛᱟᱱ ᱨᱮ ᱪᱤᱠᱟᱛᱮ ᱱᱟᱦᱟᱪᱟᱨᱤᱧ ᱪᱟᱞᱟᱣᱟ, ᱦᱚᱸᱜᱼᱚ ᱱᱤᱭᱟᱹ ᱞᱟᱹᱜᱤᱫ ᱛᱮ ᱤᱧ ᱛᱚ ᱢᱤᱫᱴᱮᱡ ᱚᱥᱛᱨᱚ ᱞᱟᱜᱟᱣᱤᱧᱟ᱾ ᱚᱱᱟ ᱢᱟᱨᱟᱝ ᱚᱥᱛᱨᱚ ᱫᱚ ᱦᱩᱭᱩᱜ ᱠᱟᱱᱟ ᱰᱟᱹᱱ᱾ ᱰᱟᱹᱱ ᱯᱨᱚᱛᱷᱟ᱾ ᱠᱟᱹᱴᱤᱡ ᱪᱚᱞᱟᱝ ᱦᱚᱲ ᱠᱟᱨᱚᱱ ᱛᱮ ᱜᱚᱴᱟ ᱫᱷᱟᱹᱨᱛᱤ ᱨᱮᱱ ᱥᱟᱱᱛᱟᱲ ᱥᱚᱢᱟᱡᱽ ᱨᱮᱱ ᱦᱚᱲ ᱟᱞᱚᱯᱮ ᱵᱟᱹᱲᱤᱡ ᱪᱟᱵᱟ ᱠᱚ ᱛᱟᱵᱚᱱᱟ᱾ ᱱᱤᱭᱟᱹ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ ᱨᱮᱱᱟᱜ ᱡᱩᱜᱽ ᱨᱮ, ᱵᱤᱵᱷᱤᱱᱱᱚ ᱴᱮᱞᱤᱵᱷᱤᱥᱚᱱ ᱨᱮᱱᱟᱜ ᱡᱩᱜᱽ ᱨᱮ ᱜᱚᱴᱟ ᱫᱷᱟᱹᱨᱛᱤ ᱡᱟᱠᱟᱛ ᱟᱵᱚ ᱥᱟᱱᱛᱟᱲ ᱟᱹᱫᱤᱵᱟᱹᱥᱤ ᱠᱚᱣᱟᱜ ᱟᱹᱰᱤ ᱢᱟᱨᱟᱝ ᱱᱤᱛᱚᱜ ᱧᱩᱢ ᱦᱩᱭᱩᱜᱚᱜ ᱠᱟᱱᱟ, ᱥᱮ ᱟᱹᱰᱤ ᱱᱟᱯᱟᱭ ᱴᱷᱟᱶ ᱨᱮ ᱢᱤᱫᱴᱮᱡ ᱪᱟᱞᱟᱜ ᱰᱟᱦᱟᱨ ᱨᱮ ᱦᱮᱱᱟᱜ ᱟᱠᱟᱫ ᱵᱚᱱᱟ᱾ ᱠᱤᱪᱷᱩ ᱜᱟᱱ ᱦᱚᱲ ᱠᱟᱠᱷᱟᱱ ᱛᱮ ᱟᱵᱚ ᱥᱟᱱᱛᱟᱲ ᱥᱚᱢᱟᱡᱽ ᱨᱮᱱ ᱦᱚᱲ ᱟᱞᱚᱯᱮ ᱵᱟᱹᱲᱤᱡ ᱠᱚ ᱛᱟᱵᱚᱱᱟ, ᱟᱵᱚ ᱥᱟᱱᱛᱟᱲ ᱥᱚᱢᱟᱡᱽ ᱨᱮᱱᱟᱜ ᱵᱟᱹᱲᱤᱡ ᱟᱞᱚᱯᱮ ᱨᱤᱠᱟᱹᱭ ᱛᱟᱵᱚᱱᱟ᱾ ᱪᱮᱫᱟᱜ ᱥᱮ ᱟᱵᱚ ᱱᱤᱛᱚᱜ ᱚᱞᱚᱜ ᱯᱟᱲᱦᱟᱜ ᱵᱚᱱ ᱧᱟᱢ ᱟᱠᱟᱫᱟ, ᱚᱞᱪᱤᱠᱤ ᱛᱮᱵᱚᱱ ᱚᱞᱚᱜ, ᱟᱵᱚᱣᱟᱜ ᱵᱷᱟᱥᱟ ᱛᱮᱵᱚᱱ ᱯᱟᱲᱦᱟᱜ ᱠᱟᱱᱟ, ᱟᱵᱚᱣᱟᱜ ᱥᱟᱱᱛᱟᱲᱤ ᱞᱮᱝᱜᱩᱭᱮᱡᱽ ᱛᱮᱵᱚᱱ ᱯᱟᱲᱦᱟᱜ ᱠᱟᱱᱟ, ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ᱾ ᱡᱟᱦᱟᱸ ᱛᱤᱥ ᱦᱟᱸᱜ ᱟᱵᱚᱨᱮᱱ ᱜᱤᱫᱽᱨᱟᱹ ᱠᱚ ᱥᱟᱱᱛᱟᱞᱤ ᱞᱮᱝᱜᱩᱭᱮᱡᱽ ᱛᱮ, ᱱᱤᱭᱟᱹ ᱚᱞᱪᱤᱠᱤ ᱥᱠᱨᱤᱯᱴ ᱛᱮ ᱢᱤᱫ ᱫᱤᱱ ᱦᱤᱞᱳᱜ ᱦᱟᱸᱜ ᱵᱤᱜᱽᱜᱟᱱ ᱠᱚ ᱪᱚᱨᱪᱟᱭ ᱛᱟᱵᱚᱱᱟ, ᱩᱱᱠᱩ ᱵᱤᱵᱷᱤᱱᱱᱚ ᱡᱤᱱᱤᱥ ᱠᱚ ᱟᱵᱤᱥᱠᱟᱨ ᱛᱟᱵᱚᱱᱟ᱾ ᱛᱟᱦᱞᱮ ᱦᱚᱸᱜᱼᱚᱭ ᱡᱮ ᱢᱤᱫᱴᱮᱱ ᱰᱮᱵᱷᱞᱚᱯᱚᱜ ᱰᱟᱦᱟᱨ ᱨᱮ ᱦᱮᱱᱟᱜ ᱟᱠᱟᱫ ᱵᱚᱱ ᱱᱤᱛᱚᱜᱟᱜ ᱡᱩᱜᱽ ᱨᱮ, ᱱᱤᱛᱚᱜ ᱦᱚᱸ ᱡᱩᱫᱤ ᱟᱵᱚ ᱚᱱᱟ ᱰᱟᱹᱱ ᱯᱨᱚᱛᱷᱟ ᱱᱤᱭᱮ ᱵᱚᱱ ᱛᱟᱦᱮᱱᱟ, ᱛᱟᱦᱞᱮ ᱫᱚ ᱚᱠᱚᱭ ᱠᱚ ᱱᱤᱛ ᱦᱚᱸᱯᱮ ᱯᱟᱹᱛᱭᱟᱹᱣ ᱛᱮᱜᱮ ᱦᱮᱱᱟᱜ ᱯᱮᱭᱟ ᱡᱮ ᱰᱟᱹᱱ ᱦᱮᱱᱟᱜ ᱠᱚᱣᱟ ᱢᱮᱱᱛᱮ, ᱩᱱᱠᱩ ᱫᱚ ᱟᱯᱮ ᱫᱚ ᱵᱟᱨᱦᱮ ᱨᱮᱫᱚ ᱦᱚᱲ ᱥᱟᱢᱟᱝ ᱨᱮᱫᱚ ᱟᱞᱚᱯᱮ ᱩᱫᱩᱜ, ᱟᱯᱮ ᱫᱚ ᱵᱷᱩᱜᱟᱹᱜ ᱨᱮ ᱵᱚᱞᱚ ᱨᱩᱣᱟᱹᱲᱚᱜ ᱯᱮ᱾ ᱥᱤᱫᱷᱟᱹ ᱠᱟᱛᱷᱟ᱾ ᱜᱟᱛᱮ ᱠᱚ, ᱱᱚᱝᱠᱟᱱᱟᱜ ᱦᱟᱨᱰ ᱨᱳᱥᱴᱤᱝ ᱥᱮ ᱦᱟᱨᱰ ᱵᱷᱟᱵᱮ ᱛᱤᱥ ᱦᱚᱸ ᱵᱷᱤᱰᱤᱭᱳ ᱵᱟᱹᱧ ᱵᱮᱱᱟᱣ ᱵᱟᱲᱟ ᱠᱟᱫᱟ᱾ ᱛᱤᱦᱤᱧ ᱫᱚ ᱩᱱᱟᱹᱜ ᱟᱸᱴ ᱜᱮ ᱫᱩᱠᱠᱷᱚᱧ ᱧᱟᱢ ᱠᱟᱫᱟ ᱱᱤᱭᱟᱹ ᱠᱚ ᱵᱷᱤᱰᱤᱭᱳ ᱧᱮᱞ ᱠᱟᱛᱮ, ᱡᱮ ᱱᱤᱭᱟᱹ ᱠᱚ ᱠᱟᱛᱷᱟ ᱟᱸᱡᱚᱢ ᱠᱟᱛᱮ ᱡᱟᱦᱟᱸᱭ ᱠᱚᱦᱚᱸ ᱚᱱᱟ ᱠᱚ ᱪᱮᱱᱮᱞ ᱠᱚ ᱯᱚᱨᱤᱪᱟᱞᱚᱱᱟᱭᱮᱫᱟ, ᱩᱱᱠᱩ ᱠᱚᱣᱟᱜ ᱠᱟᱛᱷᱟ ᱠᱚᱦᱚᱸ ᱮᱠᱫᱚᱢ ᱢᱟᱱᱮ ᱠᱚᱲᱟᱢ ᱨᱮ ᱡᱚᱥᱚᱜ ᱠᱟᱱ ᱞᱮᱠᱟ ᱵᱩᱡᱷᱟᱹᱣ ᱫᱟ᱾ ᱩᱱᱠᱩ ᱦᱚᱸᱠᱚ ᱯᱨᱚᱢᱟᱱ ᱦᱚᱪᱚᱭᱮᱫᱟ, ᱡᱮ ᱯᱨᱚᱢᱟᱱ ᱠᱚ ᱪᱮᱥᱴᱟᱭᱮᱫᱟ, ᱰᱟᱭᱨᱮᱠᱴᱞᱤ ᱵᱟᱝ ᱨᱮᱦᱚᱸ ᱤᱱᱰᱟᱭᱨᱮᱠᱴᱞᱤ ᱠᱚ ᱯᱨᱚᱢᱟᱱ ᱠᱚ ᱪᱮᱥᱴᱟ ᱦᱚᱪᱚᱭᱮᱫᱟ ᱩᱱᱠᱩ ᱡᱮ ᱰᱟᱹᱱ ᱦᱮᱱᱟᱜ ᱠᱚᱣᱟ ᱢᱮᱱᱛᱮ᱾ ᱟᱹᱰᱤ ᱠᱷᱟᱨᱟᱯ ᱜᱮ ᱵᱩᱡᱷᱟᱹᱜᱼᱟ ᱜᱟᱛᱮ ᱠᱚ᱾ ᱱᱚᱝᱠᱟᱱᱟᱜ ᱵᱷᱤᱰᱤᱭᱳ ᱚᱠᱚᱭ ᱠᱚᱯᱮ ᱧᱮᱞ ᱮᱫᱟ, ᱩᱱᱠᱩ ᱰᱟᱭᱨᱮᱠᱴ ᱪᱟᱞᱟᱣ ᱠᱟᱛᱮ ᱚᱸᱰᱮ ᱨᱤᱯᱳᱨᱴ ᱮᱢ ᱵᱟᱠᱷᱟᱡ ᱠᱚᱢᱮᱱᱴ ᱯᱮ, ᱮᱠᱫᱚᱢ ᱟᱢ ᱫᱚ ᱪᱮᱫ ᱮᱢ ᱢᱮᱱ ᱦᱚᱪᱚᱭᱮᱫᱟ ᱱᱚᱸᱰᱮ ᱫᱚ, ᱪᱮᱫ ᱮᱢ ᱯᱨᱚᱢᱟᱱ ᱦᱚᱪᱚᱭᱮᱫᱟ ᱰᱟᱹᱱ ᱦᱮᱱᱟᱜ ᱠᱚᱣᱟ ᱢᱮᱱᱛᱮ? ᱟᱨ ᱵᱟᱠᱷᱟᱡ ᱩᱱᱠᱩ ᱡᱚᱛᱚ ᱡᱟ ᱚᱱᱠᱟᱱ ᱠᱚ, ᱚᱱᱠᱟᱱᱟᱜ ᱪᱮᱱᱮᱞ ᱚᱱᱠᱟ ᱯᱮ ᱟᱸᱡᱚᱢ ᱠᱚᱣᱟ ᱡᱮ ᱰᱟᱹᱱ ᱦᱮᱱᱟᱜ ᱠᱚᱣᱟ, ᱤᱧ ᱯᱟᱹᱛᱭᱟᱹᱣ ᱠᱚᱜᱮᱭᱟᱹᱧ, ᱤᱧ ᱫᱚ ᱚᱱᱟ ᱠᱚᱨᱮᱱᱟᱜ ᱠᱳᱱᱳ ᱢᱚᱛᱟᱢᱚᱛ ᱵᱟᱹᱱᱩᱜ ᱛᱤᱧᱟ, ᱚᱱᱠᱟᱱᱟᱜ ᱡᱩᱫᱤ ᱠᱚ ᱢᱮᱱᱮᱫ ᱠᱟᱱ ᱛᱟᱦᱚᱞᱮ ᱩᱱᱠᱩ ᱰᱟᱭᱨᱮᱠᱴ ᱟᱱᱥᱟᱵᱥᱠᱨᱟᱭᱤᱵ ᱠᱟᱛᱮ ᱩᱰᱩᱠᱚᱜ ᱯᱮ᱾ ᱠᱟᱨᱚᱱ ᱩᱱᱤ ᱴᱷᱮᱡ ᱠᱷᱚᱡ ᱫᱚ ᱟᱢ ᱫᱚ ᱪᱮᱫ ᱨᱮᱱᱟᱜ ᱥᱮ ᱥᱤᱠᱠᱷᱟ ᱨᱮᱱᱟᱜ ᱫᱚ ᱪᱮᱫ ᱜᱮ ᱵᱟᱹᱱᱩᱜ ᱛᱟᱢᱟ᱾ ᱩᱱᱠᱩ ᱠᱚ ᱜᱤᱫᱽᱨᱟᱹ ᱜᱮ ᱦᱟᱸᱜ ᱟᱵᱟᱨ ᱢᱤᱫᱴᱮᱱ ᱠᱩᱲᱤ ᱜᱤᱫᱽᱨᱟᱹ, ᱟᱵᱚ ᱦᱚᱲ ᱠᱩᱲᱤ ᱜᱤᱫᱽᱨᱟᱹ ᱡᱩᱫᱤ ᱡᱟᱦᱟᱱᱟᱜ ᱢᱤᱫᱴᱮᱱ ᱵᱟᱹᱲᱤᱡ ᱧᱚᱜ ᱞᱮᱝᱜᱩᱭᱮᱡᱽ ᱮ ᱵᱮᱵᱚᱦᱟᱨ ᱠᱮᱫᱟ ᱥᱮ ᱠᱚ ᱡᱟᱦᱟᱸ ᱥᱮᱫ ᱠᱚ ᱥᱟᱵ ᱠᱮᱫᱮᱭᱟ, ᱛᱚᱠᱷᱚᱱ ᱫᱚ ᱩᱱᱤ ᱮᱢᱚᱱ ᱡᱟᱱ ᱠᱚ ᱡᱚᱞᱟᱣ ᱛᱮ ᱮᱢᱚᱱ ᱮᱢᱚᱱ ᱠᱟᱛᱷᱟ ᱠᱚ ᱢᱮᱛᱟᱭᱟ ᱡᱮ ᱢᱟᱱᱮ ᱪᱤᱱᱛᱟᱹ ᱛᱮ ᱵᱟᱢ ᱧᱟᱢᱟ᱾ ᱚᱛᱷᱚᱪᱚ ᱦᱚᱸᱜᱼᱚ ᱱᱤᱭᱟᱹ ᱠᱚ ᱡᱤᱱᱤᱥ ᱨᱮᱱᱟᱜ ᱢᱚᱡᱽ ᱠᱟᱛᱷᱟ ᱨᱚᱲ ᱦᱩᱭᱩᱜᱼᱟ, ᱦᱚᱸᱜᱼᱚ ᱱᱤᱭᱟᱹ ᱨᱚᱲ ᱞᱟᱹᱜᱤᱫ ᱫᱚ ᱢᱚᱪᱟ ᱠᱷᱚᱡ ᱢᱤᱫᱴᱮᱱ ᱥᱚᱵᱫᱚ ᱵᱟᱝ ᱩᱰᱩᱝᱚᱜ ᱠᱟᱱ ᱛᱟᱠᱚᱣᱟ ᱡᱮ ᱰᱟᱹᱱ ᱵᱟᱹᱱᱩᱜ ᱠᱚᱣᱟ ᱢᱮᱱᱛᱮ᱾ ᱪᱷᱤ, ᱚᱱᱠᱟᱱ ᱠᱚ ᱪᱮᱱᱮᱞ ᱟᱯᱮ ᱥᱟᱵᱥᱠᱨᱟᱭᱤᱵ ᱠᱟᱫᱟ, ᱠᱷᱟᱨᱟᱯ ᱜᱮ ᱵᱩᱡᱷᱟᱹᱜᱼᱟ᱾ ᱚᱱᱠᱟᱱ ᱠᱚ ᱦᱚᱲᱟᱜ ᱵᱷᱤᱰᱤᱭᱳ ᱵᱚᱱ ᱧᱮᱞ ᱮᱫᱟ, ᱵᱟᱡᱮ ᱢᱤᱫᱴᱮᱱ ᱚᱵᱚᱥᱛᱟ ᱪᱟᱞᱟᱜ ᱠᱟᱱᱟ ᱟᱵᱚ ᱥᱟᱱᱛᱟᱲ ᱥᱚᱢᱟᱡᱽ ᱪᱮᱛᱟᱱ ᱨᱮ, ᱟᱵᱚᱣᱟᱜ ᱡᱚᱛᱚ ᱦᱚᱲ ᱢᱮᱫ ᱡᱟᱹᱯᱤᱫ ᱠᱟᱛᱮ ᱵᱚᱱ ᱛᱟᱦᱮᱱ ᱠᱟᱱᱟ᱾ ᱪᱮᱫ ᱟᱨ ᱱᱤᱭᱟᱹ ᱠᱷᱚᱡ ᱡᱟᱹᱥᱛᱤ ᱞᱟᱹᱴᱩ ᱨᱮᱱᱟᱜ ᱠᱳᱱᱳ ᱫᱚᱨᱠᱟᱨ ᱜᱮ ᱵᱟᱹᱱᱩᱜᱼᱟ᱾ ᱢᱟ, ᱵᱷᱤᱰᱤᱭᱳᱧ ᱢᱩᱪᱟᱹᱫ ᱠᱮᱫᱟ᱾ ᱵᱷᱤᱰᱤᱭᱳ ᱨᱮ ᱟᱞᱚᱯᱮ ᱞᱟᱭᱤᱠᱟ, ᱵᱟᱝ ᱞᱟᱭᱤᱠ ᱦᱩᱭᱩᱜ ᱛᱟᱯᱮ, ᱵᱟᱝ ᱠᱚᱢᱮᱱᱴ ᱦᱩᱭᱩᱜ ᱛᱟᱯᱮᱭᱟ᱾ ᱤᱱᱠᱟ ᱜᱮ ᱧᱮᱞ ᱯᱮ ᱟᱨ ᱤᱱᱡᱚᱭ ᱛᱟᱵᱚᱱ ᱯᱮ᱾ ᱟᱞᱚᱯᱮ ᱯᱨᱚᱛᱤᱵᱟᱫᱟ ᱚᱠᱟ ᱨᱮᱜᱮ᱾ ᱥᱟᱱᱛᱟᱲ ᱪᱮᱛᱟᱱ ᱨᱮ, ᱟᱢ ᱪᱮᱛᱟᱱ ᱨᱮ ᱦᱟᱸᱜ ᱡᱮᱫᱤᱱ ᱦᱩᱭᱩᱜᱼᱟ, ᱟᱢ ᱪᱮᱛᱟᱱ, ᱟᱢ ᱦᱚᱸ ᱡᱮᱫᱤᱱ ᱰᱟᱹᱱ ᱢᱮᱱ ᱛᱮᱠᱚ ᱠᱩᱴᱟᱹᱢ ᱜᱚᱡ ᱢᱮᱭᱟ ᱦᱟᱸᱜ, ᱥᱮᱫᱤᱱ ᱦᱤᱞᱳᱜ ᱮᱢ ᱵᱩᱡᱷᱟᱹᱣᱟ, ᱥᱮ ᱟᱢ ᱨᱮᱱ ᱯᱷᱮᱢᱮᱞᱤ ᱥᱮ ᱟᱢ ᱨᱮᱱ ᱯᱚᱨᱤᱵᱟᱨ ᱨᱮᱱ ᱡᱟᱦᱟᱸᱭ ᱦᱟᱸᱜ ᱱᱚᱝᱠᱟ ᱰᱟᱹᱱ ᱛᱚᱠᱢᱟ ᱮᱢ ᱠᱟᱛᱮ ᱠᱚ ᱠᱩᱴᱟᱹᱢ ᱜᱚᱡ ᱠᱚᱣᱟ, ᱤᱱ ᱦᱤᱞᱳᱜ ᱯᱮ ᱵᱩᱡᱷᱟᱹᱣ ᱧᱟᱢᱟ, ᱥᱮ ᱤᱱ ᱦᱤᱞᱳᱜ ᱯᱮ ᱵᱩᱡᱽ ᱫᱟᱲᱮᱭᱟᱜᱼᱟ᱾ ᱟᱨ ᱚᱱᱟ ᱞᱟᱦᱟ ᱨᱮᱫᱚ ᱵᱟᱯᱮ ᱵᱩᱡᱽ ᱫᱟᱲᱮᱭᱟᱜᱼᱟ᱾